ᱛᱟᱦᱞᱮ ᱦᱟᱸᱰᱮ ᱵᱟᱢ ᱤᱭᱟᱹ ᱡᱚᱝ ᱠᱟᱱᱟ ᱠᱟᱹᱴᱤᱡ? ᱦᱟᱸᱰᱮ ᱫᱟᱜ ᱨᱮᱱᱟᱜ ᱥᱚᱸᱥ ᱵᱟᱹᱱᱩᱜ ᱛᱟᱢ ᱫᱚ? ᱫᱩᱢᱠᱟ ᱵᱮᱱ ᱠᱷᱚᱱᱟᱜ ᱧᱟᱢᱚᱜ ᱥᱮ ᱵᱟᱫᱟᱢ ᱦᱚᱸ ᱨᱚᱦᱚᱭᱚᱜᱼᱟ᱾ ᱦᱮᱸ᱾ ᱰᱩᱢᱠᱟᱹ ᱫᱚ ᱢᱤᱱᱤ ᱨᱮ ᱮᱱᱟᱨᱡᱤ ᱵᱟᱹᱱᱩᱜ ᱛᱟᱭᱟ ᱟᱨᱠᱤ᱾ ᱱᱮᱥ ᱫᱚ ᱫᱟᱢ ᱨᱮᱱᱟᱜ ᱪᱟᱱᱥ ᱵᱮᱥᱤ ᱢᱮᱱᱟᱜᱼᱟ, ᱵᱟᱝ? ᱟᱫᱚ ᱫᱟᱢᱚᱜ ᱨᱮᱦᱚᱸ ᱵᱟᱝ ᱨᱮᱦᱚᱸ ᱢᱚᱴᱟᱢᱩᱴᱤ ᱨᱚᱦᱚᱭ ᱫᱚ ᱦᱩᱭᱩᱜ ᱜᱮᱭᱟ᱾ ᱦᱮᱸ᱾ 30 ᱴᱟᱠᱟ ᱫᱚ ᱛᱟᱦᱮᱸ ᱞᱮᱱᱟ ᱴᱷᱤᱠ ᱜᱮᱭᱟ᱾ ᱦᱮᱸ᱾ ᱛᱮᱦᱮᱧ ᱫᱚ ᱵᱟᱢ ᱟᱲᱟᱜ ᱠᱚᱣᱟ? ᱛᱮᱦᱮᱧ ᱫᱚ ᱵᱟᱢ ᱟᱲᱟᱜ ᱠᱚᱣᱟ? ᱟᱲᱟᱜ᱾ ᱫᱟᱜ ᱨᱮᱱᱟᱜ ᱫᱚ ᱵᱮᱥᱤ ᱴᱟ ᱤᱭᱟᱹ ᱵᱟᱝ ᱵᱩᱡᱷᱟᱹᱜ ᱠᱟᱱᱟ, ᱦᱮᱸ? ᱦᱮᱸ ᱥᱮ ᱵᱟᱝ? ᱢᱟᱹᱨᱤᱪ ᱵᱟᱧᱪᱟᱣ ᱵᱮᱥᱤ᱾ ᱦᱮᱸ, ᱠᱟᱨᱚᱱ ᱱᱚᱜᱼᱚᱭ ᱱᱮᱛᱟᱨ ᱜᱮ ᱠᱚᱢ, ᱛᱮᱦᱮᱧ ᱫᱚ ᱠᱚᱢ ᱠᱟᱹᱴᱤᱡ ᱥᱤᱛᱩᱝ ᱮᱫᱟ, ᱠᱚᱴᱷᱤᱱ ᱥᱚᱠᱛᱚ ᱥᱤᱛᱩᱝ ᱠᱟᱱᱟ᱾ ᱨᱚᱥᱟ ᱨᱚᱥᱟ ᱵᱩᱡᱷᱟᱹᱜ ᱠᱟᱱ ᱛᱟᱦᱮᱸᱫ, ᱟᱨᱦᱚᱸ ᱤᱭᱟᱹ ᱜᱚᱫ ᱮᱱᱟ, ᱦᱮᱸ ᱵᱟᱝ? ᱴᱟᱱ ᱴᱟᱱ ᱵᱩᱡᱷᱟᱹᱣ ᱜᱚᱫ ᱮᱱᱟ᱾ ᱮᱢᱱᱤ ᱛᱮᱜᱮ ᱵᱷᱟᱜᱮ ᱥᱚᱪᱚᱞ ᱧᱚᱜ ᱫᱟᱜ ᱜᱮ ᱵᱟᱹᱱᱩᱜᱼᱟ᱾ ᱪᱟᱯᱮ ᱜᱮ ᱵᱟᱭ ᱪᱟᱯᱮ ᱞᱮᱫ ᱫᱚ ᱢᱤᱫ ᱫᱷᱟᱣ᱾ ᱨᱚᱥᱟᱧ ᱜᱤᱰᱤᱭᱮᱫᱟ, ᱜᱮᱡᱮᱨ ᱩᱛᱟᱹᱨᱚᱜ ᱠᱟᱱᱟ᱾ ᱦᱮᱸ? ᱡᱩᱫᱤ ᱪᱟᱯ ᱪᱟᱯᱮᱢ ᱫᱚᱦᱚᱭᱟ, ᱪᱟᱯ ᱪᱟᱯ᱾ ᱪᱟᱯᱤᱧ ᱢᱟᱜ ᱮᱫ ᱛᱟᱦᱮᱸᱧ᱾ ᱦᱮᱸ᱾ ᱪᱮᱫᱟᱜ ᱪᱟᱯ ᱪᱟᱯᱮᱢ? ᱜᱩᱴᱤᱜᱼᱟ ᱥᱮ ᱫᱚᱢᱮ᱾ ᱜᱩᱴᱤᱜᱼᱟ, ᱚᱱᱟ ᱫᱚ ᱧᱮᱞᱟᱢ, ᱜᱤᱰᱤ ᱥᱟᱶ ᱥᱟᱶᱛᱮ ᱪᱤᱠᱟᱹᱜ ᱠᱟᱱᱟ? ᱜᱚᱴᱟ ᱜᱚᱴᱟ ᱢᱟᱜ ᱦᱩᱭᱩᱜᱼᱟ ᱟᱨᱠᱤ᱾ ᱦᱳᱭ, ᱚᱱᱮ ᱚᱱᱠᱟ ᱜᱮ ᱟᱹᱪᱩᱨ ᱠᱟᱜ ᱢᱮ᱾ ᱦᱟᱥᱟ ᱨᱚᱦᱚᱲ ᱫᱚ ᱱᱚᱣᱟ ᱫᱚᱦᱲᱟᱢ ᱯᱳ ᱞᱮᱠᱷᱟᱱ ᱜᱮ ᱟᱨᱦᱚᱸ ᱦᱟᱥᱟ ᱨᱚᱦᱚᱲᱚᱜᱼᱟ ᱥᱮ᱾ ᱤᱧᱟᱹᱜ ᱠᱩᱰᱤ ᱵᱟᱹᱱᱩᱜ ᱛᱮ ᱩᱱᱤ ᱥᱟᱞᱟ ᱤᱧᱟᱹᱜ ᱠᱩᱰᱤ ᱤᱫᱤ ᱠᱟᱫ ᱛᱮ᱾ ᱢᱟ ᱞᱟᱹᱭ ᱯᱮ ᱠᱚ ᱧᱮᱞᱮᱫ ᱛᱟᱢᱟ ᱠᱟᱹᱴᱤᱡ᱾ ᱪᱮᱫᱠᱟᱢ ᱯᱳᱭ ᱫᱟ, ᱯᱳᱭᱟᱢ ᱛᱟᱢᱟ ᱥᱮ ᱞᱟᱭᱤᱵᱷ ᱨᱮᱠᱚ ᱧᱮᱞ ᱫᱟᱠᱚ? ᱵᱟᱝ᱾ ᱭᱟ, ᱚᱱᱛᱮᱧ ᱫᱮᱠᱷᱟᱣ ᱮᱫᱟ, ᱠᱩᱰᱤ ᱴᱷᱮᱱ, ᱚᱱᱛᱮ ᱜᱚᱴᱟ ᱫᱚ ᱵᱟᱹᱧ ᱫᱮᱠᱷᱟᱣᱟ᱾ ᱦᱟᱯᱮᱱᱛᱮ ᱢᱮᱱᱟᱹᱧᱟ᱾ ᱦᱟᱯᱮᱱᱛᱮᱢ ᱛᱟᱦᱮᱸ ᱥᱮ᱾ ᱢᱟᱫ ᱴᱷᱮᱱ ᱫᱮᱠᱷᱟᱜ ᱠᱟᱱᱟ᱾ ᱤᱡᱽᱡᱚᱛ ᱵᱟᱹᱱᱩᱜ ᱛᱤᱧᱟ᱾ ᱤᱡᱽᱡᱚᱛ ᱫᱚ ᱢᱮᱱᱟᱜ ᱛᱟᱢᱟ ᱛᱚ᱾ ᱤᱡᱽᱡᱚᱛ ᱢᱮᱱᱟᱜ ᱛᱟᱭᱟ ᱱᱩᱭᱟᱜ᱾ ᱯᱩᱨᱟᱹ ᱵᱟᱹᱧ ᱫᱮᱠᱷᱟᱣᱮᱭᱟ, ᱥᱩᱫᱷᱩ ᱠᱩᱰᱤ ᱴᱷᱮᱱᱤᱧ ᱫᱮᱠᱷᱟᱣᱮ ᱠᱟᱱᱟ ᱪᱮᱫᱠᱟᱭ ᱢᱟᱜ ᱮᱫ ᱛᱟᱵᱚᱱᱟᱭ᱾ ᱚᱥᱳᱠ ᱠᱩᱢᱟᱨ ᱢᱟᱨᱟᱱᱰᱤ, ᱦᱮᱱᱫᱟ ᱫᱟᱫᱟ, ᱪᱟᱭ ᱠᱚᱯᱮ ᱠᱟᱹᱢᱤ ᱵᱟᱲᱟᱭᱮᱫᱟ? ᱪᱟᱭ ᱠᱚᱯᱮ, ᱚ, ᱪᱮᱫ ᱠᱚᱯᱮ ᱠᱟᱹᱢᱤ ᱵᱟᱲᱟᱭᱮᱫᱟ? ᱦᱮᱸ, ᱱᱚᱣᱟ ᱟᱢ ᱫᱚ ᱤᱝᱞᱤᱥ ᱛᱮ ᱩᱪᱪᱟᱨᱚᱱ ᱤᱭᱟᱹᱜᱼᱟ᱾ ᱦᱟᱱᱛᱮ ᱱᱟᱛᱮᱜᱼᱟ᱾ ᱦᱟᱱᱛᱮ ᱱᱟᱛᱮ᱾ ᱠᱟᱹᱢᱤ ᱵᱚᱞᱛᱮ ᱦᱚᱸᱜᱼᱚᱭ ᱱᱚᱰᱮ ᱫᱚ ᱥᱤᱡᱤᱱ ᱨᱮᱭᱟᱜ ᱡᱟᱦᱟᱸ ᱢᱟᱹᱨᱤᱪ, ᱚᱱᱟ ᱪᱟᱨᱟ ᱛᱮᱭᱟᱨ ᱞᱟᱹᱜᱤᱫ, ᱟᱨ ᱦᱚᱸᱜᱼᱚᱭ ᱱᱚᱰᱮ ᱫᱚ ᱦᱟᱥᱟᱭ ᱛᱮᱭᱟᱨᱮᱫ ᱛᱟᱵᱚᱱᱟᱭ ᱢᱤᱫᱴᱟᱝ ᱫᱟᱫᱟ ᱦᱚᱲ ᱜᱮ᱾ ᱟᱨ ᱱᱚᱰᱮ ᱪᱮᱫᱠᱟᱭ ᱢᱟᱜ ᱮᱫ ᱛᱟᱵᱚᱱᱟ, ᱧᱮᱞ ᱫᱟᱯᱮ, ᱱᱩᱭ ᱫᱚ ᱟᱹᱰᱤ ᱨᱟᱹᱜᱤ ᱠᱚᱲᱟ ᱠᱟᱱ ᱛᱟᱵᱚᱱᱟᱭ᱾ ᱛᱩᱨ ᱵᱟᱪᱷᱟ ᱪᱮᱫᱠᱟᱭ ᱢᱟᱜ ᱮᱫᱟ, ᱧᱮᱞ ᱫᱟ ᱠᱩᱰᱤ᱾ ᱟᱨ ᱱᱚᱰᱮ ᱫᱚ ᱛᱮᱭᱟᱨᱚᱜᱼᱟ ᱪᱟᱨᱟ ᱟᱨᱠᱤ, ᱚᱱᱟ ᱡᱟᱝ ᱜᱤᱰᱤ ᱠᱟᱛᱮ ᱱᱤᱡᱮᱛᱮ ᱛᱮᱭᱟᱨ ᱦᱩᱭᱩᱜᱼᱟ᱾ ᱟᱨ ᱟᱯᱮ ᱫᱤᱥᱚᱢ ᱠᱚᱠᱚ ᱨᱚᱦᱚᱭᱟ ᱥᱮ ᱵᱟᱝ? ᱟᱞᱮ ᱫᱤᱥᱚᱢ ᱫᱚ ᱦᱚᱸᱜᱼᱚ ᱱᱚᱝᱠᱟ ᱯᱳᱭᱞᱳ ᱛᱮᱭᱟᱨ ᱦᱩᱭᱩᱜᱼᱟ ᱱᱮᱛᱟᱨ ᱠᱷᱚᱱᱟᱜ᱾ ᱦᱮᱲᱮᱢ ᱢᱟᱹᱨᱤᱪ ᱜᱮᱭᱟ᱾ ᱦᱮᱲᱮᱢ ᱢᱟᱹᱨᱤᱪ᱾ ᱱᱚᱰᱮ ᱵᱚᱱ ᱧᱮᱞ ᱜᱮᱭᱟ ᱦᱟᱸᱜ, ᱟᱵᱚᱱᱟᱜ ᱫᱚ ᱱᱚᱛᱮ ᱜᱮᱛᱚ ᱵᱮᱥᱤ ᱥᱚᱨᱟᱵᱚᱨᱟ ᱛᱟᱦᱮᱱᱟ᱾ ᱪᱮᱫᱠᱟ ᱠᱟᱛᱮ ᱪᱮᱫᱠᱟ ᱤᱫᱤᱜᱼᱟ ᱵᱚᱱ ᱧᱮᱞ ᱜᱮᱭᱟ ᱦᱟᱸᱜ᱾ ᱦᱚᱸᱜᱼᱚ ᱱᱚᱝᱠᱟ ᱯᱳᱭᱞᱳ᱾ ᱟᱨ ᱱᱚᱣᱟ ᱪᱮᱛᱟᱱ ᱨᱮ ᱟᱛᱷᱟᱢ ᱜᱷᱟᱥ ᱠᱚ ᱛᱟᱦᱮᱸ ᱠᱟᱱᱟ, ᱟᱹᱰᱤ ᱯᱚᱨᱤᱥᱠᱟᱨ ᱠᱟᱹᱢᱤ ᱠᱚ ᱛᱟᱭ, ᱟᱹᱰᱤ ᱪᱷᱤᱢ ᱪᱷᱟᱢ᱾ ᱚᱱᱟ ᱠᱚᱨᱮ ᱜᱷᱟᱥ ᱠᱚ ᱪᱮᱫᱠᱟᱭ ᱥᱟᱯᱷᱟ ᱟᱠᱟᱫ ᱛᱟᱵᱚᱱᱟ, ᱧᱮᱞ ᱫᱟᱲᱮᱭᱟᱜ ᱠᱟᱱᱟ ᱯᱮ ᱦᱚᱸᱜᱼᱚᱭ᱾ ᱟᱨ ᱱᱚᱣᱟ ᱫᱷᱟᱨᱮ ᱦᱚᱸᱠᱚ ᱤᱭᱟᱹ ᱠᱟᱫᱟ, ᱱᱩᱠᱩ ᱟᱞᱟᱫᱟ, ᱟᱨ ᱦᱚᱸᱜᱼᱚ ᱱᱚᱣᱟ ᱫᱷᱟᱨᱮ ᱦᱚᱸ ᱱᱩᱠᱩ ᱟᱞᱟᱫᱟ, ᱟᱨ ᱚᱱᱟ ᱫᱷᱟᱨᱮ ᱚᱱᱮ ᱠᱚ ᱞᱟᱜ ᱥᱚᱢᱟᱱ ᱟᱠᱟᱫ, ᱜᱷᱟᱥ ᱠᱚᱠᱚ ᱪᱷᱤᱞᱟᱹᱣ ᱠᱟᱫᱟ ᱠᱚ, ᱩᱱᱠᱩ ᱟᱞᱟᱫᱟ᱾ ᱟᱹᱠᱷᱨᱤᱧᱚᱜᱼᱟ ᱞᱟᱹᱭᱟᱢ ᱛᱚ᱾ ᱟᱨ ᱦᱚᱸᱜᱼᱚᱭ ᱱᱚᱰᱮ ᱱᱩᱭ ᱫᱚᱭ ᱨᱟᱹᱜᱤ ᱜᱮᱛᱟ ᱵᱚᱱᱟ ᱢᱤᱫ ᱜᱷᱟᱹᱲᱤ ᱛᱮ᱾ ᱚᱱᱟ ᱞᱟᱦᱟ ᱨᱮᱱᱟᱜ ᱫᱚ ᱟᱢᱟᱜ ᱜᱮ? ᱱᱚᱣᱟᱴᱟᱜ? ᱦᱮᱸ? ᱚ, ᱚᱱᱟᱴᱟᱜ ᱫᱚ ᱵᱟᱝ ᱠᱟᱱ ᱛᱟᱭᱟ, ᱱᱩᱭ ᱫᱚ ᱱᱚᱣᱟᱴᱟᱜ ᱜᱮ ᱛᱟᱭ᱾ ᱟᱨ ᱪᱟᱞᱟᱱ ᱟᱯᱮ ᱫᱚ ᱚᱠᱟᱨᱮᱱ, ᱚᱠᱟ ᱨᱮᱯᱮ ᱦᱩᱭᱩᱜ ᱠᱟᱱᱟ? ᱳᱭᱮᱥᱴ ᱵᱮᱝᱜᱚᱞ, ᱯᱚᱥᱪᱤᱢ ᱢᱮᱫᱽᱱᱤᱯᱩᱨ᱾ ᱟᱞᱮ ᱫᱚ ᱳᱭᱮᱥᱴ ᱵᱮᱝᱜᱚᱞ ᱨᱮᱱ ᱠᱟᱱᱟᱞᱮ᱾ ᱟᱨ ᱞᱟᱭᱤᱠ ᱮᱢ ᱛᱟᱵᱚᱱ ᱯᱮ, ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱟᱨ ᱥᱟᱵᱥᱠᱨᱟᱭᱤᱵ ᱛᱟᱵᱚᱱ ᱯᱮ᱾ ᱱᱚᱣᱟ ᱪᱮᱱᱮᱞ ᱨᱮᱫᱚ ᱵᱞᱚᱜ ᱵᱷᱤᱰᱤᱭᱳ ᱠᱚ, ᱨᱤᱞ ᱵᱷᱤᱰᱤᱭᱳ ᱠᱚ, ᱱᱟᱯᱟᱭ ᱱᱟᱯᱟᱭᱟᱜ ᱞᱮ ᱟᱲᱟᱜᱟ ᱟᱹᱰᱤ ᱠᱚᱥᱴᱚ ᱠᱟᱛᱮᱫ᱾ ᱦᱮᱸ, ᱳᱭᱮᱥᱴ ᱵᱮᱝᱜᱚᱞ ᱨᱮᱭᱟᱜ ᱯᱚᱥᱪᱤᱢ ᱢᱮᱫᱽᱱᱤᱯᱩᱨ ᱡᱮᱞᱟ ᱠᱟᱱ ᱛᱟᱞᱮᱭᱟ᱾ ᱚᱥᱳᱠ ᱠᱩᱢᱟᱨ ᱢᱟᱨᱟᱱᱰᱤ, ᱟᱹᱵᱤᱱ ᱫᱚ ᱚᱠᱟ ᱠᱷᱚᱱᱟᱜ ᱵᱤᱱ ᱧᱮᱞᱮᱫ ᱛᱟᱵᱚᱱᱟ? ᱠᱟᱹᱴᱤᱡ ᱵᱟᱲᱟᱭ ᱦᱚᱪᱚ ᱞᱮᱵᱤᱱ᱾ ᱟᱨ ᱱᱚᱜᱼᱚ ᱱᱚᱝᱠᱟ ᱦᱟᱥᱟ ᱠᱚ ᱛᱮᱭᱟᱨᱚᱜ ᱠᱟᱱᱟ᱾ ᱟᱨ ᱱᱚᱣᱟ ᱫᱚ ᱛᱮᱦᱮᱧ ᱠᱷᱚᱱᱟᱜ ᱟᱨ ᱫᱤᱱ ᱟᱨ 10ᱮᱠ ᱯᱚᱨᱮ ᱵᱟᱝ, 10-15 ᱫᱤᱱ ᱵᱷᱤᱛᱤᱨ ᱨᱮ ᱱᱚᱣᱟ ᱫᱚ ᱦᱟᱸᱜ ᱠᱷᱟᱡ ᱪᱟᱨᱟ ᱜᱤᱰᱤ ᱦᱩᱭᱩᱜᱼᱟ᱾ ᱵᱤᱦᱟᱨ, ᱟᱭᱢᱟ ᱥᱟᱨᱦᱟᱣ ᱵᱤᱦᱟᱨ ᱫᱤᱥᱚᱢ ᱠᱷᱚᱱ ᱧᱮᱞ ᱞᱟᱹᱜᱤᱫ ᱛᱮ ᱟᱭᱢᱟ ᱟᱭᱢᱟ ᱥᱟᱨᱦᱟᱣ ᱥᱟᱶᱛᱮ ᱥᱟᱹᱜᱩᱱ ᱥᱤᱸᱜᱟᱹᱲ ᱡᱚᱦᱟᱨ ᱞᱮ ᱪᱟᱞ ᱟᱯᱮ ᱠᱟᱱᱟ᱾ ᱯᱩᱨᱱᱤᱭᱟ ᱠᱷᱚᱱ᱾ ᱟᱪᱪᱷᱟ, ᱟᱪᱪᱷᱟ, ᱯᱩᱨᱱᱤᱭᱟ, ᱵᱤᱦᱟᱨ ᱫᱚ ᱯᱩᱨᱱᱤᱭᱟ ᱵᱟᱝ, ᱚᱱᱛᱮ ᱡᱮᱞᱟ ᱯᱷᱮᱞᱟ ᱢᱮᱱᱟᱜᱼᱟ ᱦᱚᱭᱛᱳ᱾ ᱩᱱᱟᱹᱜ ᱴᱟ ᱵᱟᱝᱞᱮ ᱪᱟᱞᱟᱣ ᱵᱟᱲᱟ ᱟᱠᱟᱱᱟ, ᱵᱟᱲᱟᱭ ᱫᱚ ᱵᱟᱹᱱᱩᱜᱼᱟ᱾ ᱟᱪᱪᱷᱟ, ᱴᱷᱤᱠ ᱜᱮᱭᱟ᱾ ᱟᱞᱮ ᱫᱚ ᱦᱩᱭᱩᱜ ᱠᱟᱱᱟᱞᱮ ᱳᱭᱮᱥᱴ ᱵᱮᱝᱜᱚᱞ ᱨᱮᱭᱟᱜ ᱢᱮᱫᱽᱱᱤᱯᱩᱨ ᱡᱮᱞᱟ᱾ ᱯᱳᱭᱞᱳ ᱱᱚᱝᱠᱟ ᱦᱟᱥᱟ ᱛᱮᱭᱟᱨ ᱦᱩᱭᱩᱜᱼᱟ᱾ ᱱᱚᱣᱟ ᱦᱟᱥᱟ ᱫᱚ ᱦᱩᱭᱩᱜ ᱠᱟᱱᱟ, ᱦᱟᱥᱟ ᱫᱚ ᱦᱩᱭᱩᱜ ᱠᱟᱱᱟ ᱦᱚᱸᱜᱼᱚ ᱱᱚᱝᱠᱟ ᱯᱳᱭᱞᱳ ᱫᱚ ᱢᱟᱜ ᱠᱟᱛᱮ ᱨᱚᱦᱚᱲ ᱦᱩᱭᱩᱜᱼᱟ᱾ ᱨᱚᱦᱚᱲ ᱠᱟᱛᱮ ᱯᱷᱤᱨ ᱵᱷᱟᱜᱮ ᱧᱚᱜ ᱨᱚᱦᱚᱲ ᱧᱚᱜ ᱦᱩᱭᱩᱜᱼᱟ᱾ ᱨᱚᱦᱚᱲ ᱯᱚᱨᱮ ᱟᱫᱚ ᱡᱟᱦᱟᱸ ᱜᱩᱨᱤᱡ ᱠᱷᱚᱛ ᱠᱚ ᱮᱢᱟᱜ ᱠᱟᱛᱮ ᱢᱤᱫᱴᱟᱝ ᱦᱟᱥᱟ ᱡᱟᱦᱟᱸ, ᱪᱮᱫ ᱠᱚ ᱞᱟᱹᱭᱟ ᱠᱚ, ᱪᱮᱫᱠᱟ ᱵᱷᱟᱵᱽ ᱠᱚ ᱛᱮᱭᱟᱨᱟᱭᱟ, ᱚᱱᱮ ᱜᱩᱨᱤᱡ ᱯᱷᱩᱨᱤᱡ ᱠᱚ ᱮᱢ ᱠᱟᱛᱮ ᱟᱨᱦᱚᱸ ᱢᱤᱠᱥᱪᱟᱨ ᱠᱟᱛᱮ ᱱᱚᱣᱟ ᱯᱳ ᱦᱩᱭᱩᱜᱼᱟ᱾ ᱟᱨᱦᱚᱸ ᱱᱚᱝᱠᱟ ᱜᱮ ᱵᱷᱟᱜᱮ ᱧᱚᱜ ᱯᱳ, ᱱᱚᱜᱼᱚᱭ ᱡᱮᱢᱚᱱᱮ ᱠᱩᱴᱟᱹᱢᱮᱫ ᱛᱟᱵᱚᱱᱟ, ᱱᱚᱝᱠᱟ ᱦᱟᱥᱟ ᱜᱩᱸᱰᱟᱹ ᱦᱩᱭᱩᱜᱼᱟ᱾ ᱡᱟᱛᱮ ᱜᱩᱸᱰᱟᱹ ᱫᱚ ᱱᱚᱣᱟ ᱠᱟᱨᱚᱱ ᱛᱮᱜᱮ ᱡᱟᱛᱮ ᱟᱹᱰᱤ ᱩᱥᱟᱹᱨᱟ ᱫᱟᱜ ᱯᱚᱴᱠᱚᱡ ᱠᱟᱛᱮ ᱨᱟᱠᱟᱵ ᱫᱟᱲᱮᱭᱟᱜ ᱢᱟᱭ᱾ ᱟᱨᱦᱚᱸ ᱱᱚᱣᱟ ᱟᱹᱰᱤ ᱟᱛᱷᱟᱢ ᱠᱷᱟᱹᱴᱟᱹᱞᱤ ᱢᱮᱱᱟᱜᱼᱟ ᱱᱚᱣᱟ ᱪᱮᱛᱟᱱ ᱨᱮᱫᱚ᱾ ᱵᱟᱝᱞᱟᱫᱮᱥ ᱥᱟᱭᱤᱰ ᱨᱮ, ᱵᱟᱝᱞᱟᱫᱮᱥ ᱥᱟᱭᱤᱰ ᱨᱮᱫᱚ ᱵᱟᱝ ᱠᱟᱱᱟ, ᱢᱮᱱᱛᱮ ᱵᱮᱝᱜᱚᱞ ᱱᱚᱣᱟ ᱫᱷᱟᱨᱮ ᱜᱮ᱾ ᱟᱵᱚ ᱫᱚ ᱵᱟᱝᱞᱟᱫᱮᱥ ᱥᱟᱭᱤᱰ ᱫᱚ ᱵᱟᱵᱚ ᱧᱩᱨᱩᱜ ᱠᱟᱱᱟ ᱥᱮ? ᱟᱞᱮ ᱫᱚ ᱵᱟᱝᱞᱟᱫᱮᱥ ᱥᱟᱭᱤᱰ ᱫᱚ ᱩᱱᱟᱹᱜ ᱦᱟᱱᱛᱮ ᱥᱟᱺᱜᱤᱧ ᱜᱮᱭᱟ, ᱟᱵᱚ ᱱᱚᱰᱮ ᱠᱷᱚᱱᱟᱜ ᱫᱚ ᱟᱹᱰᱤ ᱜᱮ ᱥᱟᱺᱜᱤᱧᱟ᱾ ᱦᱮᱸ, ᱟᱹᱰᱤ ᱜᱮ ᱥᱟᱺᱜᱤᱧᱟ᱾ ᱟᱞᱮ ᱫᱚ ᱢᱤᱰᱤᱞ ᱯᱚᱭᱮᱱᱴ ᱥᱮᱫ ᱨᱮ ᱢᱮᱱᱟᱜ ᱞᱮᱭᱟ, ᱵᱮᱝᱜᱚᱞ ᱨᱮᱭᱟᱜ ᱢᱤᱰᱤᱞ ᱯᱚᱭᱮᱱᱴ᱾ ᱢᱮᱫᱽᱱᱤᱯᱩᱨ᱾ ᱢᱟᱱᱮ ᱦᱟᱣᱲᱟ ᱯᱮ, ᱠᱷᱚᱲᱚᱜᱽᱯᱩᱨ ᱯᱮ ᱟᱸᱡᱚᱢ ᱵᱟᱲᱟ ᱟᱠᱟᱫᱟ? ᱛᱚ ᱠᱷᱚᱲᱚᱜᱽᱯᱩᱨ ᱫᱚ ᱟᱞᱮ ᱱᱚᱰᱮ ᱠᱷᱚᱱᱟᱜ 20 ᱠᱤᱞᱳᱢᱤᱴᱟᱨ ᱞᱮᱠᱟ ᱦᱩᱭᱩᱜᱼᱟ, ᱦᱮᱸ ᱥᱮ? ᱵᱟᱝ ᱦᱩᱭᱩᱜᱼᱟ ᱩᱱᱟᱹᱜ᱾ ᱩᱱᱟᱹᱜ ᱦᱚᱸ ᱵᱟᱭ ᱦᱩᱭᱩᱜᱼᱟ, 15 ᱠᱤᱞᱳᱢᱤᱴᱟᱨ ᱞᱮᱠᱟ ᱦᱩᱭᱩᱜᱼᱟ᱾ 14-15 ᱠᱤᱞᱳᱢᱤᱴᱟᱨ ᱦᱩᱭᱩᱜᱼᱟ᱾ ᱦᱟᱱᱟ ᱵᱟᱝᱞᱟᱫᱮᱥ ᱥᱟᱭᱤᱰ, ᱟᱞᱮ ᱱᱚᱰᱮ ᱠᱷᱚᱱᱟᱜ ᱵᱟᱝᱞᱟᱫᱮᱥ ᱵᱚᱰᱟᱨ ᱫᱚ ᱟᱹᱰᱤ ᱫᱩᱨᱚᱛᱛᱚ ᱜᱮᱭᱟ, ᱟᱹᱰᱤ ᱥᱟᱺᱜᱤᱧ ᱜᱮᱭᱟ᱾ ᱟᱫᱚ ᱟᱞᱮ ᱫᱚ ᱵᱮᱝᱜᱚᱞ ᱨᱮᱭᱟᱜ ᱢᱤᱰᱤᱞ ᱯᱚᱭᱮᱱᱴ ᱨᱮ᱾ ᱟᱨ ᱱᱚᱣᱟ ᱠᱷᱚᱲᱚᱜᱽᱯᱩᱨ ᱫᱚ ᱟᱞᱮ ᱱᱚᱰᱮ ᱠᱷᱚᱱᱟᱜ ᱫᱚ ᱟᱹᱰᱤ ᱜᱮ ᱥᱩᱨ ᱜᱮᱭᱟ, 15 ᱠᱤᱞᱳᱢᱤᱴᱟᱨ ᱞᱮᱠᱟ ᱦᱩᱭᱩᱜᱼᱟ᱾ ᱠᱷᱚᱲᱚᱜᱽᱯᱩᱨ ᱫᱚ ᱟᱹᱰᱤ ᱫᱤᱥᱚᱢ ᱦᱚᱲ ᱠᱚᱠᱚ ᱵᱟᱲᱟᱭ ᱜᱮᱭᱟ ᱠᱚ, ᱦᱮᱸ ᱥᱮ? ᱠᱷᱚᱲᱚᱜᱽᱯᱩᱨ ᱫᱚ ᱜᱚᱴᱟ ᱫᱤᱥᱚᱢ ᱜᱮᱠᱚ ᱵᱟᱲᱟᱭᱟ ᱠᱚ᱾ ᱟᱨ ᱠᱷᱚᱲᱚᱜᱽᱯᱩᱨ ᱡᱩᱫᱤ ᱯᱮ ᱦᱮᱡ ᱮᱢᱟᱱᱚᱜᱼᱟ, ᱟᱞᱮ ᱫᱚ ᱱᱚᱰᱮ ᱠᱷᱚᱱᱟᱜ ᱫᱚ ᱟᱹᱰᱤ ᱛᱮᱫ ᱜᱮᱞᱮ ᱥᱩᱨ ᱜᱮᱭᱟ᱾ ᱫᱤᱨᱜᱷᱚᱛᱚᱢ ᱯᱞᱟᱴᱯᱷᱚᱨᱢ ᱠᱟᱱᱟ ᱠᱷᱚᱲᱚᱜᱽᱯᱩᱨ᱾ ᱦᱮᱸ, ᱵᱤᱥᱥᱚ ᱨᱮᱭᱟᱜ ᱫᱤᱨᱜᱷᱚᱛᱚᱢᱚ ᱯᱞᱟᱴᱯᱷᱚᱨᱢ ᱠᱟᱱᱟ᱾ ᱟᱹᱰᱤ ᱥᱩᱨ ᱨᱮ ᱢᱮᱱᱟᱜ ᱵᱚᱱᱟ ᱚᱱᱟ ᱯᱞᱟᱴᱯᱷᱚᱨᱢ ᱥᱩᱨ ᱨᱮ, ᱵᱟᱝ? ᱢᱚᱴᱚᱨ ᱥᱟᱭᱠᱮᱞ ᱛᱮᱠᱷᱟᱱ ᱫᱚ 15 ᱢᱤᱱᱤᱴ᱾ 15 ᱢᱤᱱᱤᱴ, 10-15 ᱢᱤᱱᱤᱴ᱾ ᱟᱨ ᱴᱳᱴᱳ ᱠᱤᱝᱵᱟ ᱪᱟᱨ ᱪᱟᱠᱟ ᱛᱮ ᱚᱱᱠᱟ ᱵᱟᱥ ᱯᱷᱟᱥ ᱠᱚᱛᱮ ᱠᱷᱟᱱ ᱫᱚ ᱟᱫᱷᱟ ᱜᱷᱚᱱᱴᱟ ᱠᱷᱚᱲᱚᱜᱽᱯᱩᱨ ᱪᱟᱞᱟᱜ ᱟᱞᱮᱭᱟᱜ᱾ ᱟᱫᱚ ᱠᱷᱚᱲᱚᱜᱽᱯᱩᱨ ᱨᱮᱫᱚ ᱡᱟᱦᱟᱸ ᱥᱮᱫ ᱜᱮᱞᱮ ᱪᱟᱞᱟᱜᱼᱟ, ᱵᱟᱝᱞᱮ ᱫᱮᱡᱚᱜᱼᱟ ᱚᱸᱰᱮ ᱫᱚ᱾ ᱟᱞᱮᱭᱟᱜ ᱱᱚᱰᱮ ᱢᱮᱫᱽᱱᱟᱯᱩᱨ ᱥᱴᱮᱥᱚᱱ ᱨᱮᱜᱮ᱾ ᱚ, ᱟᱞᱮ ᱥᱟᱭᱤᱰ ᱦᱚᱸ ᱦᱤᱡᱩᱜ ᱯᱮ ᱥᱮ ᱠᱟᱹᱵᱷᱤ ᱠᱟᱹᱵᱷᱤ ᱫᱚ᱾ ᱟᱪᱪᱷᱟ, ᱟᱪᱪᱷᱟ, ᱴᱷᱤᱠ ᱜᱮᱭᱟ, ᱱᱮᱣᱛᱟ ᱡᱟᱹᱨᱩᱲ ᱯᱮ ᱫᱚᱦᱚ ᱠᱟᱫᱟ ᱡᱚᱠᱷᱚᱱ, ᱪᱟᱞᱟᱣ ᱞᱟᱹᱠᱛᱤ ᱢᱮᱱᱟᱜᱼᱟ ᱱᱤᱦᱟᱹᱛᱮ, ᱡᱮᱦᱮᱛᱩ ᱵᱚ ᱨᱚᱯᱚᱲ ᱠᱚ ᱦᱩᱭᱩᱜ ᱠᱟᱱ ᱛᱟᱵᱚᱱᱟ, ᱱᱤᱦᱟᱹᱛ ᱵᱚ ᱪᱟᱞᱟᱜ ᱜᱮᱭᱟ ᱚᱱᱛᱮ ᱡᱩᱫᱤ ᱞᱮ ᱪᱟᱞᱟᱜᱼᱟ᱾ ᱚᱱᱛᱮ ᱫᱚᱞᱮ ᱧᱟᱯᱟᱢ ᱧᱮᱯᱮᱞ ᱛᱚᱨᱟᱜᱼᱟ᱾ ᱟᱨ ᱵᱤᱦᱟᱨ ᱢᱟ ᱵᱟᱝ ᱥᱟᱺᱜᱤᱧᱟ ᱟᱵᱚ ᱱᱚᱰᱮ ᱠᱷᱚᱱᱟᱜ ᱫᱚ, ᱦᱮᱸ ᱥᱮ? ᱫᱚᱢᱮ ᱫᱚ ᱵᱟᱝ ᱫᱩᱨᱚᱛᱛᱚᱼᱟ, ᱥᱩᱨ ᱜᱮ ᱛᱟᱵᱚᱱᱟ, ᱦᱮᱸ ᱥᱮ? ᱫᱚᱢᱮ ᱫᱚ ᱵᱟᱝ ᱥᱩᱨᱟ, ᱫᱚᱢᱮ ᱫᱚ ᱵᱟᱝ ᱥᱟᱺᱜᱤᱧᱟ, ᱢᱚᱴᱟᱢ ᱴᱷᱤᱠ ᱜᱮᱭᱟ᱾ ᱪᱮᱫ? ᱪᱤᱞᱤᱢ ᱧᱟᱢ ᱠᱮᱫᱮᱭᱟ? ᱱᱩᱭ ᱫᱚ ᱵᱩᱱᱩᱢ᱾ ᱵᱩᱱᱩᱢ ᱠᱟᱱᱟᱭ ᱥᱮ ᱞᱤᱸᱫᱤᱨ ᱠᱟᱱᱟᱭ? ᱞᱤᱸᱫᱤᱨ ᱠᱟᱱᱟ ᱛᱚ, ᱵᱩᱱᱩᱢ ᱰᱷᱤᱯᱤ ᱠᱚ ᱞᱟᱹᱭ ᱫᱚ᱾ ᱚ, ᱵᱩᱱᱩᱢ ᱰᱷᱤᱯᱤ᱾ ᱪᱮᱫ ᱠᱚ ᱞᱟᱹᱭ ᱫᱚ? ᱥᱤᱢ ᱤᱫᱤᱭᱟ ᱠᱚ ᱛᱟᱢ ᱥᱮ? ᱵᱩᱠᱩ᱾ ᱱᱩᱠᱩ ᱫᱚ ᱥᱤᱢ ᱫᱚᱢᱮ ᱠᱚ ᱡᱚᱢ ᱠᱚᱣᱟ᱾ ᱤᱭᱟᱹ ᱥᱟᱞᱟ ᱛᱚ ᱱᱚᱰᱮ ᱫᱚ ᱵᱷᱟᱜᱮ ᱢᱟᱨᱟᱣ ᱦᱩᱭᱩᱜᱼᱟ, ᱱᱩᱠᱩ ᱜᱮᱠᱚ ᱪᱟᱵᱟ ᱟᱠᱟᱫ ᱛᱤᱧᱟᱹ ᱛᱟᱦᱞᱮ ᱚᱱᱟ ᱫᱚ᱾ ᱪᱟᱞᱟᱣᱮᱱ ᱥᱮᱨᱢᱟ ᱫᱚ ᱱᱩᱠᱩ ᱜᱮᱠᱚ ᱪᱟᱵᱟ ᱟᱠᱟᱫ ᱛᱟᱢᱟ᱾ ᱟᱨ ᱦᱮᱸ ᱤᱱᱟᱹᱜ ᱮ ᱯᱳ ᱟᱠᱟᱫ ᱛᱟᱵᱚᱱᱟᱭ᱾ ᱟᱨ ᱱᱚᱛᱮ ᱵᱟᱹᱠᱤ ᱢᱮᱱᱟᱜ ᱜᱮᱛᱟᱭᱟ ᱱᱤᱱ ᱢᱟᱨᱟᱝ᱾ ᱱᱚᱛᱮ ᱠᱷᱚᱱᱟᱜ ᱤᱧ ᱫᱮᱠᱷᱟᱣ ᱞᱮᱠᱷᱟᱱ, ᱦᱚᱸᱜᱼᱚ ᱱᱚᱣᱟ ᱥᱟᱭᱤᱰ ᱫᱚ ᱤᱧᱤᱧ ᱛᱤᱸᱜᱩ ᱞᱮᱱ ᱠᱷᱟᱹᱛᱤᱨ ᱱᱚᱣᱟ ᱫᱷᱟᱨᱮ ᱫᱚ ᱵᱟᱭ ᱯᱳ ᱠᱟᱫᱟᱭ᱾ ᱱᱚᱝᱠᱟᱛᱮ ᱵᱟᱹᱠᱤ ᱢᱮᱱᱟᱜ ᱛᱟᱭᱟ, ᱛᱤᱱᱟᱹᱜ ᱮ ᱯᱳ ᱠᱟᱫᱟ ᱚᱱᱟ ᱨᱮᱱᱟᱜ ᱦᱟᱯ ᱪᱟᱞᱟᱣ ᱠᱟᱱᱟ ᱵᱟᱝ? ᱥᱟᱵᱥᱠᱨᱟᱭᱤᱵ ᱠᱟᱜ ᱛᱟᱵᱚᱱᱟᱹᱧ᱾ ᱟᱪᱪᱷᱟ, ᱟᱭᱢᱟ ᱥᱟᱨᱦᱟᱣ᱾ ᱥᱟᱵᱥᱠᱨᱟᱭᱤᱵ ᱠᱟᱜ ᱛᱟᱵᱚᱱᱟᱢ, ᱵᱞᱚᱜ ᱵᱷᱤᱰᱤᱭᱳ ᱠᱚᱞᱮ ᱰᱟᱞᱟᱣᱟ, ᱨᱤᱞ ᱵᱷᱤᱰᱤᱭᱳ ᱠᱚᱞᱮ ᱰᱟᱞᱟᱣᱟ᱾ ᱟᱭᱢᱟ ᱟᱭᱢᱟ ᱥᱟᱨᱦᱟᱣ᱾ ᱟᱨ ᱱᱟᱣᱟᱢ ᱦᱮᱡ ᱟᱠᱟᱱ ᱛᱟᱵᱚᱱᱟ, ᱟᱹᱰᱤ ᱜᱷᱟᱹᱲᱤᱡ ᱵᱚᱱ ᱨᱚᱯᱚᱲᱮᱱᱟ᱾ ᱥᱟᱶᱛᱮ ᱪᱮᱫ ᱞᱮᱠᱟ ᱢᱮᱱᱟᱜ ᱯᱮᱭᱟ, ᱚᱱᱟ ᱠᱷᱚᱵᱚᱨ ᱫᱚ ᱦᱟᱸᱜ ᱵᱟᱝᱵᱚᱱ ᱠᱩᱞᱤ ᱞᱮᱱᱟ, ᱞᱟᱹᱭ ᱛᱟᱵᱚᱱ ᱢᱮ᱾ ᱟᱞᱮ ᱢᱟ ᱱᱤᱭᱟᱹ ᱜᱷᱟᱹᱲᱤ ᱫᱚ ᱟᱹᱰᱤ ᱵᱮᱥ ᱟᱨ ᱱᱟᱯᱟᱭ ᱫᱷᱟᱨᱟ ᱜᱮ ᱢᱮᱱᱟᱜ ᱞᱮᱭᱟ᱾ ᱨᱚᱦᱚᱭ ᱠᱟᱹᱢᱤ ᱠᱚᱦᱚᱸ ᱜᱩᱲᱭᱟᱹᱣ ᱠᱟᱱᱟ ᱛᱚ, ᱱᱤᱭᱟᱹ ᱜᱷᱟᱹᱲᱤ ᱫᱚ ᱦᱮᱲᱦᱮᱫ ᱠᱟᱹᱢᱤ ᱠᱚ ᱴᱩᱠ ᱴᱟᱠ ᱦᱩᱭᱩᱜ ᱠᱟᱱ ᱨᱮᱦᱚᱸ, ᱢᱤᱫ ᱵᱮᱲᱟ ᱠᱟᱛᱮᱫ ᱜᱮ ᱦᱩᱭᱩᱜ ᱠᱟᱱᱟ ᱦᱟᱸᱜ᱾ ᱟᱨ ᱵᱟᱹᱠᱤ ᱵᱮᱲᱟ ᱠᱚᱨᱮ ᱫᱚ ᱚᱲᱟᱜ ᱠᱚᱨᱮᱱᱟᱜ ᱡᱟᱦᱟᱸ ᱠᱟᱹᱢᱤ ᱠᱚ ᱛᱟᱦᱮᱱᱟ, ᱚᱱᱟ ᱠᱚ ᱠᱟᱹᱢᱤ ᱵᱟᱲᱟ ᱦᱩᱭᱩᱜ ᱠᱟᱱᱟ᱾ ᱟᱨ ᱛᱟᱨᱟᱥᱤᱧ ᱨᱮᱭᱟᱜ ᱠᱟᱹᱢᱤ ᱠᱚᱫᱚ ᱱᱚᱝᱠᱟ ᱜᱮ, ᱠᱤᱪᱷᱩ ᱢᱮᱨᱚᱢ ᱰᱟᱝᱨᱟ ᱠᱚ ᱠᱟᱹᱴᱤᱡ ᱜᱩᱯᱤ ᱵᱟᱲᱟ ᱦᱩᱭᱩᱜᱼᱟ᱾ ᱤᱱᱠᱟᱹ ᱠᱟᱛᱮᱫ ᱜᱮ ᱥᱟᱨᱟᱫᱤᱱ ᱠᱟᱹᱢᱤ ᱠᱚᱫᱚ ᱯᱟᱨᱚᱢ ᱪᱟᱵᱟᱜ ᱠᱟᱱᱟ, ᱥᱟᱨᱟᱫᱤᱱ ᱨᱮᱭᱟᱜ ᱫᱤᱱ ᱫᱚ ᱯᱟᱨᱚᱢ ᱪᱟᱵᱟᱜ ᱠᱟᱱᱟ᱾ ᱟᱯᱮ ᱫᱟᱫᱟ ᱛᱟᱠᱚ ᱟᱹᱥᱤ ᱛᱮ, ᱟᱯᱮ ᱫᱟᱫᱟ ᱛᱟᱠᱚ ᱟᱥᱤᱥ ᱛᱮ ᱱᱟᱯᱟᱭ ᱜᱮ ᱦᱮᱱᱟᱜ ᱞᱮᱭᱟ᱾ ᱟᱪᱪᱷᱟ, ᱟᱪᱪᱷᱟ, ᱱᱤᱝᱠᱟᱹ ᱜᱮ ᱱᱟᱯᱟᱭ ᱵᱚ ᱛᱟᱦᱮᱸ ᱞᱮᱱᱠᱷᱟᱱ ᱜᱮ ᱱᱟᱯᱟᱭ᱾ ᱟᱨ ᱡᱷᱚᱛᱚ ᱥᱚᱢᱚᱭ ᱵᱚᱱ ᱪᱟᱹᱭᱟ ᱡᱮ ᱱᱟᱯᱟᱭ ᱵᱚ ᱛᱟᱦᱮᱸ ᱫᱟᱲᱮᱭᱟᱜ ᱢᱟ᱾ ᱟᱨ ᱱᱤᱭᱟᱹ ᱱᱤᱛᱚᱜᱟᱜ ᱫᱤᱱ ᱨᱮᱢᱟ ᱨᱳᱜᱽ ᱠᱚ, ᱛᱟᱨᱯᱚᱨ ᱦᱩᱭᱩᱜ ᱠᱟᱱᱟ ᱡᱚᱢᱟᱜ ᱧᱩᱣᱟᱜ ᱠᱚᱛᱮ, ᱦᱮᱱᱛᱮᱱ ᱠᱚᱛᱮ ᱱᱟᱯᱟᱭ ᱛᱟᱦᱮᱸ ᱜᱮ ᱵᱟᱭ ᱪᱟᱹᱭᱚᱜ ᱠᱟᱱᱟ᱾ ᱢᱟᱱᱮ ᱯᱚᱨᱤᱵᱮᱥ ᱨᱮᱭᱟᱜ ᱮᱛᱚ ᱠᱷᱟᱨᱟᱯ ᱦᱮᱡ ᱟᱠᱟᱱᱟ, ᱚᱱᱟ ᱛᱟᱞᱟ ᱛᱮᱜᱮ ᱟᱵᱚ ᱫᱚ ᱱᱟᱯᱟᱭ ᱛᱟᱦᱮᱸ ᱦᱩᱭᱩᱜ ᱛᱟᱵᱚᱱᱟ᱾ ᱟᱨ ᱡᱚᱢ ᱨᱮᱭᱟᱜ ᱦᱚᱸ ᱡᱩᱫᱤ ᱦᱟᱱᱛᱮ ᱱᱟᱛᱮ ᱜᱚᱫᱚᱜᱼᱟ, ᱟᱹᱰᱤ ᱨᱚᱠᱚᱢ ᱟᱡᱟᱨ ᱠᱚᱵᱚ ᱧᱩᱨ ᱜᱚᱫᱚᱜᱼᱟ᱾ ᱚᱱᱟ ᱠᱚ ᱫᱷᱮᱭᱟᱱ ᱫᱚᱦᱚ ᱠᱟᱛᱮᱫ ᱵᱚ ᱡᱚᱢ ᱵᱟᱲᱟᱭᱟ᱾ ᱛᱟᱨᱯᱚᱨ ᱡᱷᱚᱛᱚ ᱥᱚᱢᱚᱭ ᱵᱚᱱ ᱩᱭᱦᱟᱹᱨᱚᱜᱼᱟ ᱡᱮ ᱱᱟᱯᱟᱭ ᱛᱮᱵᱚ ᱛᱟᱦᱮᱸ ᱫᱟᱲᱮᱭᱟᱜ ᱢᱟ, ᱱᱤᱭᱟᱹ ᱜᱮ ᱢᱮᱱ᱾ ᱦᱮᱸ, ᱦᱩᱲᱩ ᱠᱚᱫᱚ ᱟᱹᱰᱤ ᱥᱚᱠᱛᱚ ᱜᱮᱞᱮ ᱪᱟᱥᱟ, ᱵᱟᱨ ᱥᱤᱛᱩᱝ ᱫᱤᱱ ᱨᱮᱭᱟᱜ ᱦᱚᱸ ᱟᱨ ᱱᱚᱣᱟ ᱵᱚᱨᱥᱟ ᱫᱤᱱ ᱨᱮᱭᱟᱜ ᱦᱚᱸ᱾ ᱱᱚᱣᱟ ᱵᱟᱲᱜᱮ ᱞᱟᱛᱟᱨ ᱯᱟᱦᱴᱟ ᱨᱮᱜᱮ ᱢᱮᱱᱟᱧᱟ᱾ ᱦᱚᱸᱜᱼᱚᱭ ᱧᱮᱞ ᱛᱟᱵᱚᱱ ᱯᱮ, ᱱᱚᱣᱟ ᱯᱟᱦᱴᱟ ᱫᱚ ᱯᱩᱨᱟᱹᱴᱟ ᱜᱮ ᱚᱱᱮ ᱦᱩᱲᱩ ᱢᱮᱱᱟᱜᱼᱟ, ᱚᱱᱮ ᱦᱟᱹᱨᱭᱟᱹᱲ ᱜᱮ ᱡᱟᱦᱟᱸ ᱧᱮᱞᱚᱜ ᱠᱟᱱᱟ, ᱟᱹᱰᱤ ᱥᱚᱠᱛᱚ ᱫᱷᱟᱨᱟ ᱦᱩᱲᱩ ᱨᱚᱦᱚᱭ ᱟᱠᱟᱱᱟ᱾ ᱟᱨ ᱱᱚᱣᱟ ᱢᱟᱴᱷ ᱨᱮᱫᱚ ᱥᱤᱛᱩᱝ ᱫᱤᱱ ᱨᱮᱭᱟᱜ ᱦᱚᱸ ᱦᱩᱲᱩ ᱦᱚᱸ ᱨᱚᱦᱚᱭᱚᱜᱼᱟ ᱟᱨ ᱵᱚᱨᱥᱟ ᱫᱤᱱ ᱨᱮᱭᱟᱜ ᱦᱚᱸ ᱨᱚᱦᱚᱭᱚᱜᱼᱟ᱾ ᱟᱨ ᱤᱧ ᱫᱚ ᱢᱮᱱᱟᱧ ᱛᱟᱵᱚᱱᱟ ᱦᱚᱸᱜᱼᱚᱭ ᱱᱚᱣᱟ ᱫᱚ ᱱᱚᱝᱠᱟᱛᱮ ᱢᱤᱫᱴᱟᱝ ᱰᱟᱦᱟᱨ ᱪᱟᱣ ᱠᱟᱱᱟ, ᱵᱟᱭ ᱴᱷᱤᱠᱟᱹᱜ ᱠᱟᱱᱟ᱾ ᱦᱚᱸᱜᱼᱚᱭ᱾ ᱰᱮᱭᱟ ᱠᱚ ᱢᱮᱱᱟᱜᱼᱟ, ᱰᱮᱭᱟ ᱠᱚ ᱧᱮᱞᱚᱜ ᱠᱟᱱᱟ, ᱚᱱᱟ ᱫᱚ ᱢᱟᱹᱨᱤᱪ ᱨᱚᱦᱚᱭ᱾ ᱟᱨ ᱦᱚᱸᱜᱼᱚ ᱱᱚᱣᱟ ᱡᱟᱦᱟᱸ ᱢᱟᱹᱨᱤᱪ, ᱵᱮᱸᱜᱟᱲ, ᱥᱚᱥᱟ᱾ ᱟᱨ ᱦᱚᱸᱜᱼᱚ ᱱᱚᱣᱟ ᱡᱟᱦᱟᱸ ᱯᱚᱛᱤᱛ ᱠᱚ ᱧᱮᱞᱚᱜ ᱠᱟᱱᱟ ᱥᱮ ᱱᱚᱣᱟ ᱠᱚᱨᱮ ᱵᱟᱝ ᱨᱚᱦᱚᱭ ᱠᱟᱱᱟ, ᱱᱚᱣᱟ ᱠᱟᱛᱷᱟ ᱫᱚ ᱵᱟᱝ ᱠᱟᱱᱟ᱾ ᱱᱚᱣᱟ ᱦᱚᱸᱜᱼᱚᱭ ᱨᱟᱵᱟᱝ ᱫᱤᱱ ᱨᱮᱱᱟᱜ ᱡᱚᱛᱚ ᱜᱩᱞᱟᱹ ᱥᱚᱵᱽᱡᱤ ᱨᱚᱦᱚᱭᱚᱜᱼᱟ᱾ ᱱᱚᱣᱟ ᱨᱟᱵᱟᱝ ᱫᱤᱱ ᱨᱮᱱᱟᱜ ᱥᱚᱵᱽᱡᱤ ᱡᱟᱦᱟᱸ ᱛᱤᱱᱟᱹᱜ ᱜᱮ ᱛᱟᱦᱮᱱᱟ, ᱥᱚᱵᱽᱡᱤ ᱠᱚ, ᱚᱱᱟ ᱠᱚ ᱨᱚᱦᱚᱭᱟ᱾ ᱦᱚᱸᱜᱼᱚ ᱱᱚᱣᱟ ᱠᱚᱫᱚ ᱠᱤᱪᱷᱩ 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 ᱵᱟᱹᱫᱽ ᱠᱚᱫᱚ ᱥᱤ ᱠᱟᱹᱢᱤ, ᱱᱚᱣᱟ ᱠᱚᱨᱮᱱᱟᱜ ᱠᱟᱹᱢᱤ ᱟᱨᱟᱢᱵᱚ ᱠᱟᱱᱟ᱾ ᱦᱚᱸᱜᱼᱚ ᱱᱚᱣᱟ ᱠᱚᱫᱚ ᱥᱤ ᱦᱩᱭ ᱠᱟᱱᱟ᱾ ᱟᱨ ᱦᱟᱱᱟ ᱦᱟᱱᱟ ᱠᱚᱨᱮᱱᱟᱜ, ᱦᱟᱱᱮ ᱚᱱᱟ ᱯᱟᱦᱴᱟ ᱨᱮ ᱡᱟᱦᱟᱸ ᱧᱮᱞᱚᱜ ᱠᱟᱱᱟ, ᱚᱱᱟ ᱯᱟᱦᱴᱟ ᱠᱚᱦᱚᱸ ᱟᱹᱣᱨᱤᱭᱟᱜᱼᱟ᱾ ᱟᱨ ᱱᱚᱜᱼᱚᱭ ᱪᱮᱛᱟᱱ ᱫᱷᱟᱨᱮ ᱛᱮ ᱡᱚᱛᱚ ᱜᱩᱞᱟᱹ ᱧᱮᱞᱚᱜ ᱠᱟᱱᱟ, ᱦᱟᱯᱮ ᱧᱩᱛ ᱧᱚᱜ ᱧᱮᱞᱚᱜ ᱠᱟᱱ ᱛᱟᱵᱚᱱᱟ, ᱚᱱᱟ ᱠᱚᱨᱮ ᱫᱚ ᱡᱷᱚᱛᱚ ᱜᱮ ᱥᱚᱵᱽᱡᱤ ᱨᱚᱦᱚᱭᱚᱜᱼᱟ᱾ ᱱᱚᱣᱟ ᱯᱟᱦᱴᱟ ᱦᱚᱸ ᱯᱩᱨᱟᱹᱴᱟ ᱜᱮ ᱥᱚᱵᱽᱡᱤ ᱨᱚᱦᱚᱭᱚᱜᱼᱟ᱾ ᱟᱨ ᱚᱱᱛᱮ ᱠᱟᱹᱴᱤᱡ ᱪᱩᱞᱩᱝ ᱟᱬᱜᱚ ᱪᱟᱣ ᱞᱮᱱᱠᱷᱟᱱ ᱚᱱᱛᱮ ᱫᱚ ᱦᱩᱲᱩ ᱨᱚᱦᱚᱭ ᱟᱠᱟᱱᱟ᱾ ᱵᱟᱹᱨᱤᱥ ᱠᱚᱫᱚ ᱟᱹᱰᱤ ᱫᱩᱠ ᱨᱮᱭᱟᱜ ᱠᱟᱛᱷᱟ, ᱵᱟᱹᱨᱤᱥ ᱜᱮ ᱵᱟᱭ ᱦᱩᱭᱩᱜ ᱠᱟᱱᱟ, ᱡᱟᱹᱯᱩᱫ ᱜᱮ ᱵᱟᱝ ᱦᱮᱡ ᱞᱮᱱᱟ᱾ ᱞᱟᱦᱟ ᱥᱮᱨᱢᱟ ᱞᱮᱠᱟ ᱫᱚ ᱱᱮᱥ ᱫᱚ ᱡᱟᱹᱯᱩᱫ ᱜᱮ ᱵᱟᱝ ᱦᱮᱡ ᱞᱮᱱᱟ, ᱚᱱᱟ ᱠᱷᱟᱹᱛᱤᱨ ᱠᱟᱹᱴᱤᱡ ᱪᱤᱱᱛᱟᱹ ᱫᱷᱟᱨᱟ ᱜᱮ ᱢᱮᱱᱟᱜ ᱵᱚᱱᱟ᱾ ᱪᱮᱫᱟᱜ ᱥᱮ ᱤᱱᱟᱹᱜ ᱜᱟᱱ ᱪᱟᱥ ᱠᱚ ᱵᱟᱹᱫᱽ ᱵᱟᱹᱭᱦᱟᱹᱲ ᱠᱚᱨᱮ ᱪᱟᱥ ᱟᱠᱟᱱᱟ, ᱚᱱᱟ ᱛᱚ ᱥᱮᱨᱢᱟ ᱫᱟᱜ ᱵᱟᱭ ᱧᱟᱢ ᱞᱮᱠᱷᱟᱱ ᱛᱚ ᱵᱮᱥ ᱥᱟᱺᱦᱤᱡ ᱛᱚ ᱵᱟᱭ ᱦᱩᱭᱩᱜ ᱛᱟᱵᱚᱱᱟᱭ᱾ ᱚᱱᱟ ᱠᱷᱟᱹᱛᱤᱨ ᱱᱚᱜᱼᱚᱭ 10 ᱫᱤᱱ ᱜᱟᱱ ᱪᱮᱫ ᱪᱚ ᱵᱟᱭ ᱫᱟᱜ ᱠᱟᱫᱟ, ᱦᱮᱸ ᱥᱮ? 10-15 ᱫᱤᱱ ᱞᱮᱠᱟ ᱫᱚ ᱵᱟᱝ ᱜᱮ ᱦᱮᱡ ᱟᱠᱟᱱᱟ, ᱡᱩᱫᱤᱭᱳ ᱦᱮᱡ ᱟᱠᱟᱱᱟ, ᱡᱩᱫᱤᱭᱳ ᱦᱮᱡ ᱟᱠᱟᱱᱟ, ᱢᱟᱱᱮ ᱚᱱᱟ ᱫᱚ ᱠᱟᱹᱢᱤ ᱨᱮᱜᱮ ᱵᱟᱭ ᱞᱟᱜᱟᱣ ᱠᱟᱱᱟᱭ᱾ ᱟᱹᱰᱤ ᱠᱚᱥᱴᱚ ᱫᱷᱟᱨᱟ ᱯᱟᱞᱮ ᱦᱤᱡᱩᱜ ᱠᱟᱱᱟ᱾ ᱦᱟᱯᱮ ᱮᱠᱷᱚᱱ ᱛᱟᱭᱱᱚᱢ ᱫᱤᱱ ᱪᱮᱫ ᱮ ᱪᱤᱠᱟᱹᱭᱟ, ᱫᱤᱱ ᱢᱟ ᱢᱮᱱᱟᱜ ᱜᱮᱭᱟ᱾ ᱟᱨ ᱚᱱᱛᱮ ᱫᱚ ᱪᱮᱫᱠᱟ ᱫᱟᱜ ᱞᱮᱫᱟᱭ ᱥᱮ ᱵᱟᱝ? ᱟᱞᱮ ᱥᱮᱫ ᱢᱟ ᱱᱚᱜᱼᱚ ᱱᱚᱝᱠᱟ ᱯᱩᱨᱟᱹ ᱵᱟᱝ ᱞᱮᱠᱟ ᱜᱮ ᱟᱨᱠᱤ᱾ ᱟᱨ ᱱᱚᱛᱮ ᱫᱟᱫᱟᱣᱟᱜ ᱠᱟᱹᱢᱤ ᱟᱹᱰᱤ ᱡᱳᱨ ᱥᱳᱨ ᱜᱮ ᱞᱟᱜᱟᱣ ᱟᱠᱟᱱ ᱛᱟᱵᱚᱱᱟᱭ᱾ ᱛᱮᱦᱮᱧ ᱫᱚ ᱱᱚᱣᱟ ᱫᱚᱭ ᱠᱚᱢᱯᱞᱤᱴᱟᱭ, ᱢᱚᱱᱮ ᱢᱚᱱᱮ ᱛᱮᱫᱚᱭ ᱢᱮᱱ ᱠᱟᱫᱟ᱾ ᱟᱨᱚ ᱟᱵᱚ ᱵᱚᱱ ᱦᱮᱡ ᱟᱠᱟᱱᱟ, ᱠᱟᱹᱴᱤᱡ ᱵᱚᱱ ᱜᱟᱞᱢᱟᱨᱟᱣᱟᱭ ᱠᱟᱱᱟ᱾ ᱚᱱᱟ ᱠᱩᱥᱤ ᱛᱮᱦᱚᱸ ᱫᱚᱢᱮ ᱢᱟᱜ ᱫᱟᱭ᱾ ᱜᱩᱰᱩ ᱛᱟᱲᱟᱣ ᱠᱚᱲᱟ ᱠᱟᱱᱟᱭ ᱥᱮ᱾ ᱦᱩᱭᱩᱜ ᱠᱟᱱ ᱜᱮᱭᱟ ᱠᱟᱵᱷᱤ ᱠᱟᱵᱷᱤ᱾ ᱟᱪᱪᱷᱟ, ᱟᱪᱪᱷᱟ᱾ ᱱᱚᱛᱮ ᱫᱚ ᱚᱱᱠᱟ ᱦᱚᱸ ᱵᱟᱝ ᱦᱩᱭᱩᱜ ᱠᱟᱱ ᱛᱟᱵᱚᱱᱟ, ᱪᱮᱫᱟᱜ ᱥᱮ ᱟᱹᱰᱤ ᱦᱚᱸᱜᱼᱚᱭ ᱛᱚ ᱱᱚᱣᱟ ᱠᱚᱫᱚ, ᱱᱚᱣᱟ ᱠᱚᱨᱮ ᱡᱟᱭᱜᱟ ᱱᱤᱭᱟᱹ ᱥᱚᱢᱚᱭ ᱨᱮᱫᱚ ᱢᱟᱱᱮ ᱤᱭᱟᱹ ᱛᱟᱦᱮᱸ ᱠᱚᱜᱼᱟ, ᱫᱟᱜ ᱛᱟᱦᱮᱸ ᱠᱚᱜᱼᱟ ᱱᱚᱣᱟ ᱠᱚᱨᱮ ᱫᱚ᱾ ᱚᱱᱟ ᱠᱚᱨᱮ ᱡᱟᱦᱟᱸ ᱠᱷᱟᱨᱟᱝ ᱰᱷᱚᱰᱟ ᱠᱚ ᱧᱮᱞᱚᱜ ᱠᱟᱱᱟ, ᱱᱚᱣᱟ ᱠᱚᱨᱮ ᱫᱚ ᱱᱤᱭᱟᱹ ᱥᱚᱢᱚᱭ ᱫᱚ ᱛᱟᱦᱮᱸ ᱜᱚᱫ ᱠᱚᱜᱼᱟ᱾ ᱟᱫᱚ ᱱᱤᱭᱟᱹ ᱥᱮᱨᱢᱟ ᱫᱚ ᱟᱹᱰᱤ ᱠᱚᱢ ᱧᱚᱜ ᱜᱮ ᱥᱮᱨᱢᱟ ᱡᱟᱹᱲᱤ ᱫᱚ ᱦᱩᱭ ᱟᱠᱟᱱᱟ, ᱥᱮᱨᱚᱠᱚᱢ ᱫᱚ ᱵᱟᱝ ᱦᱩᱭ ᱟᱠᱟᱱᱟ᱾ ᱢᱤᱫᱴᱟᱝ ᱪᱮᱫ ᱠᱚ ᱞᱟᱹᱭᱟ ᱠᱚ, ᱵᱷᱟᱥᱟᱵᱷᱟᱥᱤ ᱥᱤᱥᱴᱮᱢ ᱫᱚ ᱵᱟᱝ ᱦᱩᱭ ᱟᱠᱟᱱᱟ, ᱟᱹᱰᱤ ᱠᱚᱢ ᱫᱷᱟᱨᱟ ᱜᱮ ᱦᱩᱭ ᱟᱠᱟᱱ ᱛᱟᱵᱚᱱᱟ᱾ ᱵᱚᱦᱮᱞ ᱫᱟᱜ ᱵᱟᱹᱱᱩᱜᱼᱟ᱾ ᱵᱚᱦᱮᱞ ᱫᱟᱜ ᱵᱟᱹᱱᱩᱜᱼᱟ᱾ ᱟᱨ ᱦᱟᱹᱠᱩ ᱠᱚ ᱱᱤᱭᱟᱹ ᱥᱚᱢᱚᱭ ᱨᱮᱫᱚ ᱵᱟᱹᱫᱽ ᱠᱚᱨᱮ, ᱚᱱᱟ ᱵᱟᱹᱭᱦᱟᱹᱲ ᱠᱚᱨᱮ ᱠᱷᱚᱱᱟᱜ ᱫᱚ ᱠᱷᱩᱵ ᱡᱟᱹᱥᱛᱤ ᱜᱮ ᱥᱟᱵ ᱵᱟᱲᱟ ᱦᱩᱭ ᱠᱚᱜᱼᱟ, ᱟᱨ ᱱᱮᱥᱟᱜ ᱢᱟ ᱚᱱᱠᱟ ᱫᱚ ᱵᱟᱝ ᱦᱩᱭᱩᱜ ᱠᱟᱱᱟ, ᱟᱹᱰᱤ ᱵᱟᱝ ᱞᱮᱠᱟᱜᱮ᱾ ᱦᱟᱹᱠᱩ ᱢᱟ ᱵᱟᱹᱭᱦᱟᱹᱲ ᱦᱟᱹᱠᱩ ᱫᱚ ᱵᱟᱝ ᱡᱚᱢ ᱞᱮᱠᱟᱜᱮ, ᱦᱮᱸ ᱥᱮ? ᱵᱟᱝ ᱞᱮᱠᱟᱜᱮ᱾ ᱵᱟᱝᱠᱷᱟᱱ ᱱᱤᱭᱟᱹ ᱥᱚᱢᱚᱭ ᱫᱚ ᱡᱚᱢ ᱠᱚᱫᱚ ᱢᱚᱴᱟᱢᱩᱴᱤ ᱧᱟᱢ ᱜᱚᱫ ᱠᱚᱜᱼᱟ᱾ ᱟᱫᱚ ᱦᱟᱹᱱᱠᱩ ᱠᱤᱨᱤᱧ ᱦᱟᱹᱠᱩ ᱢᱟ ᱫᱤᱱᱟᱹᱢ ᱜᱮᱠᱚ ᱛᱟᱦᱮᱱ ᱛᱟᱵᱚᱱᱟ᱾ ᱟᱨ ᱠᱟᱹᱢᱤ ᱫᱚ ᱠᱷᱩᱵ ᱡᱳᱨ ᱞᱟᱜᱟᱣ ᱟᱠᱟᱱ ᱛᱟᱵᱚᱱᱟᱭ᱾ ᱞᱟᱹᱭᱫᱟ, "ᱟᱞᱚᱢ ᱫᱮᱠᱷᱟᱣᱤᱧᱟ᱾" ᱵᱟᱹᱧ ᱫᱮᱠᱷᱟᱣ ᱠᱟᱱ ᱛᱟᱵᱚᱱᱟ ᱵᱮᱥᱤ ᱫᱚ ᱦᱟᱸᱜ᱾ ᱱᱩᱭᱟᱜ ᱦᱚᱸ ᱠᱟᱹᱴᱤᱡ ᱢᱟᱹᱱ ᱥᱚᱱᱢᱟᱱ ᱵᱚᱱ ᱰᱷᱟᱝ ᱫᱚᱦᱚ ᱠᱟᱛᱟᱭ ᱜᱮ᱾ ᱪᱮᱫᱟᱜ ᱥᱮ ᱵᱟᱝ ᱫᱮᱠᱷᱟᱣ ᱨᱮᱱᱟᱜ ᱠᱟᱨᱚᱱ ᱫᱚ ᱦᱩᱭᱩᱜ ᱠᱟᱱᱟ, ᱢᱟᱱᱮ ᱱᱩᱭᱟᱜ ᱵᱚᱰᱤ ᱴᱟᱜ ᱫᱚ ᱥᱚᱞᱢᱟᱱ ᱠᱷᱟᱱ ᱞᱮᱠᱟᱱ ᱵᱚᱰᱤ ᱛᱟᱭ ᱛᱚ, ᱚᱱᱟ ᱠᱷᱟᱹᱛᱤᱨ ᱵᱟᱵᱚ ᱫᱮᱠᱷᱟᱣ ᱠᱟᱱᱟ᱾ ᱵᱟᱝ, ᱵᱟᱝ, ᱚᱱᱟ ᱠᱟᱛᱷᱟ ᱫᱚ ᱵᱟᱝ ᱠᱟᱱᱟ᱾ ᱢᱤᱫᱴᱟᱝ ᱩᱫᱽᱜᱟᱹᱨ ᱛᱮ ᱞᱚᱦᱚᱫ ᱟᱠᱟᱱᱟ, ᱠᱟᱹᱢᱤ ᱠᱮᱫᱟᱭ ᱥᱮ᱾ ᱟᱫᱚ ᱩᱫᱽᱜᱟᱹᱨ ᱛᱮ ᱞᱚᱦᱚᱫ ᱞᱮᱱᱠᱷᱟᱱ ᱪᱤᱠᱟᱹᱜᱼᱟ, ᱢᱤᱫᱴᱟᱝ ᱵᱟᱝ ᱴᱷᱤᱠ ᱥᱟᱺᱦᱤᱡ ᱧᱮᱞᱚᱜᱼᱟ᱾ ᱚᱱᱟ ᱠᱷᱟᱹᱛᱤᱨ ᱵᱟᱝ ᱫᱮᱠᱷᱟᱣ ᱦᱩᱭᱩᱜ ᱠᱟᱱᱟ᱾ ᱟᱨ ᱟᱵᱚ ᱠᱚᱨᱮᱱ ᱫᱚ ᱦᱟᱸᱜ ᱚᱱᱛᱮ ᱠᱷᱚᱱᱟᱜ ᱠᱚ ᱪᱟᱞᱟᱣ ᱟᱠᱟᱱ ᱛᱟᱵᱚᱱᱟ, ᱨᱚᱠᱚᱡ, ᱜᱚᱸᱜᱷᱟ, ᱛᱩᱢᱟᱹᱞ᱾ ᱦᱤᱡᱩᱜ ᱠᱟᱱᱟ ᱠᱚ, ᱦᱟᱹᱱᱠᱩ ᱟᱹᱰᱤ ᱥᱟᱺᱜᱤᱧ ᱨᱮᱠᱚ ᱧᱮᱞᱚᱜ ᱠᱟᱱᱟ, ᱥᱟᱺᱜᱤᱧ ᱧᱚᱜ ᱜᱮᱭᱟ ᱠᱚ, ᱟᱹᱰᱤ ᱧᱩᱛᱟᱹᱛ ᱥᱟᱺᱦᱤᱡ ᱠᱚ ᱧᱮᱞᱚᱜ ᱠᱟᱱᱟ᱾ ᱦᱟᱯᱮ, ᱠᱷᱩᱵ ᱜᱮᱠᱚ ᱥᱟᱺᱜᱤᱧᱟ᱾ ᱦᱤᱡᱩᱜ ᱠᱟᱱᱟ ᱠᱚ ᱩᱱᱠᱩ, ᱚᱱᱟ ᱚᱲᱟᱜ ᱥᱚᱡᱷᱮ ᱥᱚᱡᱷᱮ ᱠᱚ ᱧᱮᱞᱚᱜ ᱠᱟᱱ ᱢᱤᱫ ᱵᱟᱨ ᱦᱩᱰᱤᱧ ᱦᱩᱰᱤᱧ᱾ ᱟᱫᱚ ᱦᱳᱲᱳ ᱨᱮᱭᱟᱜ ᱚᱵᱚᱥᱛᱷᱟ ᱫᱚ ᱟᱪᱪᱷᱟ, ᱤᱧᱟᱹᱜ ᱧᱩᱛᱩᱢ ᱫᱚ ᱦᱩᱭᱩᱜ ᱠᱟᱱᱟ ᱥᱟᱣᱱᱟ ᱢᱩᱨᱢᱩ᱾ ᱟᱞᱮ ᱫᱚ ᱢᱩᱨᱢᱩ ᱯᱟᱹᱨᱤᱥ ᱨᱮᱱ ᱠᱟᱱᱟᱞᱮ᱾ ᱟᱨ ᱪᱮᱱᱮᱞ ᱨᱮᱭᱟᱜ ᱧᱩᱛᱩᱢ ᱫᱚᱯᱮ ᱧᱮᱞ ᱟᱠᱟᱫ ᱛᱟᱵᱚᱱᱟ, ᱥᱳᱱᱟᱢᱟᱞᱟ 63 ᱵᱞᱚᱜ ᱠᱟᱱ ᱛᱟᱵᱚᱱᱟ᱾ ᱟᱫᱚ ᱚᱸᱰᱮ ᱫᱚ ᱦᱟᱸᱜ ᱵᱟᱱᱟ ᱦᱚᱲᱟᱜ ᱧᱩᱛᱩᱢ ᱠᱟᱹᱴᱤᱡ ᱮᱰ ᱠᱟᱛᱮ ᱪᱮᱱᱮᱞ ᱵᱮᱱᱟᱣ ᱢᱮᱱᱟᱜ ᱛᱟᱵᱚᱱᱟ᱾ ᱟᱨᱦᱚᱸ ᱢᱟᱨᱟᱝ ᱧᱚᱜ ᱛᱮ ᱛᱟᱦᱮᱸ ᱠᱟᱱᱟ, ᱵᱤᱴᱤᱭᱟᱜ ᱧᱩᱛᱩᱢ ᱦᱚᱸ ᱥᱟᱞᱟᱜ ᱛᱟᱦᱮᱸ ᱠᱟᱱ ᱛᱟᱦᱮᱸᱫ, ᱚᱱᱟ ᱫᱚ ᱠᱟᱹᱴᱤᱡ ᱦᱩᱰᱤᱧ ᱦᱩᱭ ᱠᱟᱱᱟ, ᱪᱮᱫᱟᱜ ᱥᱮ ᱠᱟᱹᱴᱤᱡ ᱪᱩᱞᱩᱝ ᱚᱱᱟᱨᱮ ᱠᱟᱹᱴᱤᱡ ᱜᱚᱲᱵᱚᱲ ᱦᱤᱡᱩᱜ ᱠᱟᱱ ᱛᱟᱦᱮᱸᱫ, ᱟᱹᱰᱤ ᱢᱟᱨᱟᱝ ᱪᱟᱞᱟᱣ ᱠᱟᱱᱟ, ᱛᱤᱸᱡᱟᱹᱣ ᱠᱟᱱᱟ᱾ ᱥᱳᱱᱟᱢᱟᱞᱟ ᱥᱟᱨᱱᱟ ᱵᱤᱴᱤ ᱢᱮᱱᱛᱮ ᱟᱹᱰᱤ ᱢᱟᱨᱟᱝ ᱪᱟᱞᱟᱜ ᱠᱟᱱ ᱛᱟᱦᱮᱸᱫ, ᱟᱫᱚ ᱚᱸᱰᱮ ᱫᱚᱵᱚ ᱦᱩᱰᱤᱧ ᱠᱟᱫᱟ ᱵᱚᱱ, ᱥᱳᱱᱟᱢᱟᱞᱟ 63 ᱵᱞᱚᱜ ᱠᱟᱫᱟ ᱵᱚ᱾ ᱟᱫᱚ ᱱᱚᱣᱟ ᱪᱮᱱᱮᱞ ᱠᱷᱚᱱᱟᱜ ᱫᱚ ᱵᱞᱚᱜ ᱵᱷᱤᱰᱤᱭᱳ ᱠᱚ ᱟᱯᱞᱳᱰᱚᱜᱼᱟ, ᱟᱨ ᱫᱤᱱᱟᱹᱢ ᱫᱤᱱ ᱨᱮᱭᱟᱜ ᱡᱟᱦᱟᱸ ᱟᱵᱚᱱᱟᱜ ᱡᱤᱭᱚᱱ ᱠᱟᱱ ᱛᱟᱵᱚᱱᱟ, ᱚᱱᱟ ᱠᱚᱜᱮ ᱵᱚ ᱟᱯᱞᱳᱰ ᱵᱟᱲᱟᱭᱟ᱾ ᱟᱨ ᱟᱯᱮ ᱠᱚᱣᱟᱜ ᱫᱩᱞᱟᱹᱲ ᱢᱮᱱᱟᱜᱼᱟ, ᱥᱟᱯᱳᱨᱴ ᱢᱮᱱᱟᱜᱼᱟ, ᱚᱱᱟ ᱠᱩᱥᱤ ᱵᱩᱡᱷᱟᱹᱜᱼᱟ ᱧᱮᱞ ᱠᱚᱨᱮ᱾ ᱠᱚᱢᱮᱱᱴ ᱛᱟᱵᱚᱱᱟᱯᱮ ᱱᱟᱯᱟᱭ ᱱᱟᱯᱟᱭ ᱠᱚ᱾ ᱛᱟᱨᱯᱚᱨ ᱦᱚᱸᱜᱼᱚᱭ ᱞᱟᱭᱤᱵᱷ ᱵᱚᱱ ᱢᱟᱡᱷᱮ ᱢᱟᱡᱷᱮ ᱱᱮᱛᱟᱨ ᱫᱚᱵᱚ ᱪᱟᱹᱞᱩᱭᱮᱫᱟ, ᱱᱚᱣᱟ ᱛᱟᱞᱟ ᱛᱮᱦᱚᱸ ᱵᱚ ᱨᱚᱯᱚᱲ ᱠᱟᱱᱟ, ᱟᱨᱦᱚᱸ ᱨᱟᱹᱥᱠᱟᱹ ᱥᱟᱺᱦᱤᱡ ᱵᱩᱡᱷᱟᱹᱜᱼᱟ᱾ ᱪᱮᱫᱟᱜ ᱥᱮ ᱫᱤᱱᱟᱹᱢ ᱜᱷᱟᱨᱚᱸᱡᱽ ᱨᱮ ᱛᱟᱦᱮᱸ ᱞᱮᱱᱠᱷᱟᱱ ᱟᱹᱰᱤ ᱠᱤᱪᱷᱩ ᱠᱟᱹᱢᱤ ᱠᱟᱹᱥᱱᱤ ᱠᱚᱛᱮ ᱢᱟᱱᱮ ᱪᱤᱱᱛᱟᱹ ᱵᱷᱟᱵᱽᱱᱟ ᱠᱚ ᱵᱟᱹᱲᱛᱤ ᱤᱫᱤᱜᱼᱟ᱾ ᱦᱚᱸᱜᱼᱚᱭ ᱟᱯᱮ ᱠᱚ ᱥᱟᱶ ᱨᱚᱯᱚᱲ ᱦᱩᱭᱩᱜ ᱠᱟᱱᱟ, ᱟᱫᱚ ᱟᱹᱰᱤ ᱨᱟᱹᱥᱠᱟᱹ ᱟᱨ ᱠᱷᱩᱥᱤ ᱧᱚᱜ ᱜᱮ ᱵᱩᱡᱷᱟᱹᱜᱼᱟ᱾ ᱟᱨ ᱠᱩᱥᱤ ᱨᱟᱹᱥᱠᱟᱹ ᱵᱚ ᱛᱟᱦᱮᱸ ᱞᱮᱱᱠᱷᱟᱱ ᱡᱷᱚᱛᱚ, ᱪᱮᱫ ᱠᱚ ᱞᱟᱹᱭᱟ ᱠᱚ, ᱰᱤᱯᱨᱮᱥᱮᱱ ᱵᱟᱝ? ᱰᱤᱯᱨᱮᱥᱮᱱ ᱨᱮ ᱵᱟᱢ ᱪᱟᱣ ᱫᱟᱲᱮᱭᱟᱜᱼᱟ ᱵᱟᱝ? ᱵᱟᱝ, ᱠᱟᱛᱷᱟ ᱫᱚ ᱚᱱᱟ ᱫᱚ ᱵᱟᱝ ᱠᱟᱱᱟ, ᱟᱫᱚ ᱪᱤᱱᱛᱟᱹ ᱵᱷᱟᱵᱽᱱᱟ ᱠᱚ ᱠᱚᱢ ᱛᱟᱦᱮᱱᱚᱜᱼᱟ ᱟᱨᱠᱤ᱾ ᱟᱨ ᱱᱚᱰᱮ ᱢᱟ ᱠᱟᱹᱢᱤ ᱟᱹᱣᱨᱤ ᱯᱩᱨᱟᱹᱣ ᱛᱟᱭᱟᱭ, ᱟᱨ ᱠᱟᱹᱴᱤᱡ ᱪᱩᱞᱩᱝ᱾ ᱦᱳᱭ, ᱢᱚᱱᱮ ᱠᱚ ᱡᱤᱣᱤ ᱠᱚ ᱯᱷᱟᱨᱪᱟ ᱯᱷᱟᱹᱨᱪᱤ ᱛᱟᱦᱮᱱᱟ, ᱟᱹᱰᱤ ᱵᱮᱥ ᱵᱩᱡᱷᱟᱹᱜᱼᱟ᱾ ᱦᱚᱸᱜᱼᱚᱭ ᱡᱚᱛᱚ ᱠᱷᱚᱱᱟᱜ ᱟᱨᱦᱚᱸ ᱵᱷᱟᱜᱮ ᱵᱩᱡᱷᱟᱹᱜᱼᱟ ᱟᱯᱮ ᱠᱚ ᱥᱟᱞᱟᱜ ᱨᱚᱯᱚᱲ ᱦᱩᱭᱩᱜᱼᱟ ᱫᱤᱱᱟᱹᱢ ᱫᱤᱱ᱾ ᱦᱮᱸ᱾ ᱪᱮᱞᱮ ᱠᱟᱴᱠᱚᱢ ᱟᱨ ᱪᱮᱞᱮ ᱨᱚᱠᱚᱡ? ᱦᱟᱹᱠᱩ ᱫᱚ ᱵᱟᱠᱚ ᱧᱟᱢ ᱟᱠᱟᱱᱟ? ᱥᱤᱛᱩᱝ ᱞᱮᱫ ᱫᱚᱭ ᱩᱱᱟᱹᱜ? ᱧᱟᱢ ᱠᱚᱣᱟ ᱠᱚ ᱛᱚ᱾ ᱦᱮᱲᱦᱮᱫ ᱵᱟᱝ ᱦᱩᱭᱩᱜ ᱠᱟᱱᱟ, ᱤᱭᱟᱹ ᱠᱚ ᱟᱹᱪᱩᱨᱚᱜ ᱠᱟᱱᱟ ᱥᱮ, ᱦᱮᱲᱦᱮᱫ ᱠᱷᱚᱱᱟᱜ ᱫᱤᱜᱩᱱᱮ ᱠᱟᱹᱢᱤᱭᱮᱫᱟ᱾ ᱚᱱᱟ ᱤᱭᱟᱹ ᱛᱮᱜᱮ᱾ ᱮᱭᱟ, ᱢᱤᱫᱴᱮᱱᱮᱢ ᱟᱢ ᱫᱚᱢ ᱦᱟᱞᱟᱝ ᱞᱮᱠᱚ ᱠᱷᱟᱱ ᱦᱟᱥᱟ ᱫᱚ ᱦᱟᱱᱛᱮ ᱱᱟᱛᱮᱜ ᱠᱟᱱᱟ, ᱦᱳᱲᱳ ᱛᱚ ᱞᱟᱲᱟᱜ ᱠᱟᱱᱟ᱾ ᱤᱧ ᱵᱟᱹᱧ ᱵᱟᱨᱚᱱᱮᱫ ᱠᱚᱣᱟ, ᱨᱚᱠᱚᱡ ᱦᱟᱞᱟᱝ ᱠᱚ ᱦᱤᱡᱩᱜᱼᱟ ᱠᱚ᱾ ᱜᱚᱴᱟ ᱠᱚ ᱦᱟᱞᱟᱝ ᱠᱟᱱᱟ᱾ ᱢᱟᱱᱮ ᱡᱮᱛᱚᱢ ᱫᱚᱞ ᱠᱟᱜᱼᱟ ᱞᱟᱲᱟᱣ, ᱦᱮᱸ, ᱛᱟᱨᱯᱚᱨ ᱞᱟᱲᱟᱣ ᱟᱹᱪᱩᱨᱚᱜ ᱠᱟᱱᱟ᱾ ᱦᱳᱲᱳᱴᱟᱜ ᱫᱚᱢᱮ ᱡᱳᱨᱟᱭ᱾ ᱫᱚᱢᱮ ᱡᱳᱨᱟᱭ ᱥᱮ ᱫᱚᱢᱮ ᱡᱳᱨᱟᱭ᱾ ᱚᱠᱚᱭ ᱪᱮᱫ ᱠᱟ ᱠᱚ ᱢᱮᱱᱟ ᱵᱟᱹᱧ ᱵᱟᱲᱟᱭᱟ, ᱤᱧᱟᱹᱜ ᱢᱚᱱᱮ ᱚᱱᱟ ᱫᱚ᱾ ᱵᱟᱝ, ᱤᱱᱠᱟᱹ ᱜᱮ ᱡᱚᱛᱚ ᱚᱱᱟᱨᱮ ᱵᱟᱹᱫᱽ ᱨᱮ ᱡᱚᱠᱷᱚᱱ ᱜᱮᱢ ᱛᱟᱲᱟᱢᱟ, ᱦᱟᱱᱛᱮ ᱱᱟᱛᱮᱢ ᱛᱟᱲᱟᱢᱟ ᱥᱮ ᱢᱤᱫᱴᱟᱝ ᱟᱹᱞᱤᱥᱴᱟᱜ ᱠᱟᱴᱟᱜᱼᱟ, ᱦᱮᱸ ᱵᱟᱝ? ᱟᱹᱞᱤᱥ ᱠᱟᱴᱟᱜᱼᱟ, ᱛᱟᱨᱯᱚᱨ ᱦᱩᱭᱩᱜ ᱠᱟᱱᱟ, ᱠᱤᱪᱷᱩ ᱢᱤᱫᱴᱟᱝ ᱢᱟᱱᱮ ᱛᱟᱲᱟᱢ ᱞᱮᱠᱷᱟᱱ ᱟᱹᱰᱤ ᱜᱮ ᱵᱟᱹᱫᱽ ᱨᱮᱫᱚ ᱡᱚᱛᱚ ᱛᱟᱲᱟᱢ, ᱟᱵᱚ ᱥᱮᱫ ᱜᱮ ᱤᱭᱟᱹ ᱵᱟᱠᱚ ᱪᱟᱹᱞᱩᱭᱟᱠᱚ, ᱪᱮᱫ ᱠᱚ ᱞᱟᱹᱭᱟᱠᱚ, ᱟᱬᱜᱚᱢ ᱵᱟᱠᱚ ᱪᱟᱹᱞᱩᱭᱟᱠᱚ᱾ ᱮᱴᱟᱜ ᱮᱴᱟᱜ ᱡᱟᱭᱜᱟ ᱫᱚ ᱱᱤᱭᱟᱹ ᱚᱵᱚᱥᱛᱟ ᱨᱮᱫᱚ ᱢᱤᱫ ᱫᱷᱟᱣ ᱫᱚ ᱟᱬᱜᱚᱢ ᱠᱚ ᱪᱟᱹᱞᱩ ᱠᱮᱭᱟ ᱠᱚ᱾ ᱤᱭᱟᱹ ᱛᱮᱠᱚ ᱟᱬᱜᱚᱢᱟ, ᱠᱟᱭᱨᱟ᱾ ᱠᱟᱭᱨᱟ ᱛᱮᱠᱚ ᱟᱬᱜᱚᱢ ᱠᱮᱭᱟ᱾ ᱚᱱᱟ ᱫᱚ ᱠᱷᱚᱨᱟ ᱦᱩᱲᱩ ᱠᱚ ᱟᱬᱜᱚᱢᱟ᱾ ᱠᱷᱚᱨᱟ ᱨᱮᱭᱟᱜ? ᱟᱹᱲᱤᱥ ᱠᱚ ᱰᱟᱸᱲᱟ ᱠᱚ ᱨᱟᱹᱯᱩᱫ ᱦᱚᱪᱚᱭᱟ᱾ ᱠᱷᱚᱨᱟ ᱨᱮᱱᱟᱜ ᱦᱩᱲᱩ ᱫᱚ ᱚᱱᱟ ᱨᱟᱣᱟᱞ ᱦᱩᱲᱩ ᱨᱮ ᱵᱷᱟᱜᱮ ᱠᱟᱹᱢᱤ, ᱥᱚᱨᱱᱚ ᱛᱚ ᱵᱟᱭ ᱠᱟᱹᱢᱤᱭᱟ᱾ ᱦᱟᱹᱠᱩ ᱫᱚ ᱪᱤᱞᱤ ᱦᱚᱸ ᱵᱟᱠᱚ ᱧᱟᱢ ᱟᱠᱟᱫ ᱠᱚᱣᱟ, ᱥᱩᱫᱷᱩ ᱨᱚᱠᱚᱡ, ᱠᱟᱴᱠᱚᱢ ᱟᱨ ᱜᱚᱸᱜᱷᱟ᱾ ᱦᱟᱹᱠᱩ ᱫᱚ ᱚᱱᱮ ᱛᱚ ᱠᱩᱞᱤ ᱦᱩᱭᱱᱟ, ᱦᱟᱹᱠᱩ ᱫᱚ ᱵᱟᱠᱚ ᱧᱟᱢ ᱟᱠᱟᱫ ᱠᱚᱣᱟ᱾ ᱛᱮᱦᱮᱧ ᱫᱚ ᱥᱚᱠᱛᱚ ᱟᱞᱮ ᱥᱮᱫ ᱫᱚᱭ ᱥᱤᱛᱩᱝ ᱞᱮᱫᱟᱭ, ᱚᱱᱟ ᱠᱷᱟᱹᱛᱤᱨ ᱛᱮ ᱱᱩᱠᱩ ᱫᱚ ᱩᱰᱩᱠ ᱞᱮᱱᱟ ᱠᱚ 4:30 ᱥᱮᱫ ᱛᱮᱠᱚ ᱩᱰᱩᱠ ᱞᱮᱱ ᱛᱟᱦᱮᱸᱫ᱾ ᱟᱫᱚ ᱱᱩᱠᱩ ᱫᱚ ᱢᱟᱲᱟᱝ, ᱦᱮᱸ, 4:30 ᱚᱱᱠᱟ ᱜᱮᱠᱚ ᱩᱰᱩᱠ ᱞᱮᱱᱟ ᱠᱚ, ᱥᱤᱛᱩᱝ ᱛᱟᱦᱮᱱ ᱛᱮᱜᱮ ᱠᱚ ᱪᱟᱞᱟᱣ ᱞᱮᱱᱟ ᱠᱚ᱾ ᱟᱫᱚ ᱱᱤᱝᱠᱟᱹᱱ ᱥᱚᱢᱚᱭ ᱨᱮᱫᱚ ᱮᱴᱟᱜ ᱮᱴᱟᱜ ᱵᱚᱪᱷᱚᱨ ᱫᱚ ᱱᱚᱝᱠᱟ ᱡᱩᱫᱤ ᱢᱤᱫ ᱫᱤᱱᱮ ᱥᱤᱛᱩᱝ ᱜᱚᱫ ᱠᱟᱜᱼᱟᱭ, ᱫᱚᱢᱮ ᱡᱳᱨᱮ ᱥᱤᱛᱩᱝ ᱜᱚᱫ ᱠᱟᱜ ᱢᱟᱭ, ᱟᱨ 4ᱴᱟ ᱫᱤᱠᱮ, 4:30, 3:30 ᱫᱤᱠᱮ ᱪᱟᱞᱟᱣ ᱞᱮᱱᱠᱷᱟᱱ, ᱢᱚᱴᱟᱢᱩᱴᱤ ᱪᱮᱫ ᱠᱚ ᱞᱟᱹᱭᱟ, ᱢᱤᱫ ᱩᱛᱩ ᱞᱮᱠᱟ ᱫᱚᱠᱚ ᱦᱤᱡᱩᱜᱼᱟ ᱠᱚ, 500, 700, 800 ᱚᱱᱠᱟ ᱠᱟᱛᱮᱫ ᱠᱚ ᱦᱤᱡᱩᱜᱼᱟ᱾ ᱛᱮᱦᱮᱧ ᱢᱟᱠᱚ ᱵᱟᱠᱚ ᱧᱟᱢ ᱟᱠᱟᱫ ᱠᱚᱣᱟ, ᱥᱩᱫᱷᱩ ᱨᱚᱠᱚᱡ ᱠᱚ ᱦᱟᱞᱟᱝ ᱟᱠᱟᱫ ᱠᱚᱣᱟ ᱟᱨ ᱠᱟᱴᱠᱚᱢ ᱠᱚ ᱟᱨ ᱢᱤᱫ ᱵᱟᱨ ᱜᱚᱸᱜᱷᱟ ᱠᱚ ᱟᱹᱜᱩ ᱛᱚᱨᱟ ᱟᱠᱟᱫ ᱠᱚᱣᱟ ᱠᱚ᱾ ᱟᱫᱚ ᱚᱱᱟᱜᱤᱧ ᱠᱩᱞᱤ ᱠᱮᱫ ᱠᱷᱟᱱ, ᱦᱟᱹᱠᱩ ᱫᱚ ᱵᱟᱝ, ᱪᱤᱞᱤ ᱦᱚᱸ ᱵᱟᱞᱮ ᱧᱟᱢ ᱟᱠᱟᱫ ᱠᱚᱣᱟ᱾ ᱟᱨ ᱫᱤᱱᱟᱹᱢ ᱠᱤ ᱠᱚ ᱧᱟᱢᱚᱜᱼᱟ? ᱵᱟᱝ᱾ ᱯᱷᱳᱱ ᱦᱮᱡ ᱮᱱ ᱛᱟᱢᱟ? ᱵᱟᱝ, ᱵᱚᱱᱫᱚᱭ ᱛᱟᱢ ᱯᱷᱳᱱ᱾ ᱵᱷᱟᱜᱮ ᱠᱚ ᱵᱩᱡᱷᱟᱹᱣᱟ ᱥᱮ ᱩᱱᱠᱩ ᱟᱸᱡᱚᱢ ᱜᱮ᱾ ᱠᱚᱯᱤᱨᱟᱭᱤᱴ ᱭᱟ ᱦᱤᱡᱩᱜ ᱛᱤᱧ ᱫᱚ᱾ ᱦᱮᱸ? ᱠᱚᱯᱤᱨᱟᱭᱤᱴ ᱦᱤᱡᱩᱜ ᱛᱤᱧ ᱫᱚ᱾ ᱞᱟᱭᱤᱵᱷ ᱨᱮ ᱥᱮᱨᱮᱧ ᱡᱩᱫᱤ ᱪᱟᱞᱟᱜᱼᱟ, ᱥᱟᱭᱤᱰ ᱨᱮ ᱡᱩᱫᱤ ᱥᱮᱨᱮᱧᱮ ᱠᱮᱯᱪᱟᱨᱟᱭ, ᱛᱟᱦᱚᱞᱮ ᱥᱚᱢᱚᱥᱥᱟ ᱦᱩᱭᱩᱜᱼᱟ ᱟᱨᱠᱤ᱾ ᱟᱨ ᱥᱮᱨᱮᱧ ᱟᱸᱡᱚᱢ ᱥᱟᱱᱟ ᱞᱮᱫᱮ ᱛᱟᱵᱚᱱᱟ, ᱠᱟᱹᱴᱤᱡ ᱠᱟᱹᱢᱤ ᱞᱟᱸᱜᱟ᱾ ᱵᱟᱹᱧ ᱟᱸᱡᱚᱢ ᱦᱚᱪᱚ ᱟᱫᱮᱭᱟ᱾ ᱠᱞᱮᱢ ᱦᱤᱡᱩᱜᱼᱟ, ᱠᱚᱯᱤᱨᱟᱭᱤᱴ ᱦᱤᱡᱩᱜᱼᱟ᱾ ᱵᱮᱠᱜᱨᱟᱣᱩᱱᱰ ᱨᱮ ᱢᱤᱫᱴᱟᱝ ᱥᱮᱨᱮᱧ ᱡᱚᱠᱷᱚᱱ ᱜᱮ ᱪᱟᱞᱟᱜᱼᱟ ᱥᱮ, ᱚᱱᱟ ᱫᱚ ᱢᱤᱫᱴᱟᱝ ᱥᱚᱸᱜᱮ ᱥᱚᱸᱜᱮ ᱤᱭᱟᱹ ᱠᱚ ᱮᱢ ᱜᱚᱫᱟ ᱠᱚ᱾ ᱟᱫᱚ ᱚᱱᱟ ᱫᱚ ᱡᱚᱛᱚ ᱤᱭᱟᱹ ᱛᱟᱦᱮᱱᱟ, ᱱᱤᱨᱢᱩᱞ ᱧᱚᱜ ᱛᱟᱦᱮᱱᱟ, ᱛᱚᱛᱚ ᱜᱮ ᱵᱷᱟᱜᱮᱭᱟ᱾ ᱢᱟᱱᱮ ᱪᱮᱫ ᱦᱚᱸ ᱟᱣᱟᱡᱽ ᱡᱩᱫᱤ ᱛᱟᱣ ᱚᱱᱛᱮ ᱨᱮ ᱢᱟᱭᱤᱠ ᱟᱹᱰᱤ ᱥᱟᱺᱜᱤᱧ ᱨᱮ ᱟᱸᱡᱚᱢᱚᱜ ᱠᱟᱱᱟ, ᱠᱤᱪᱷᱩ ᱠᱤᱪᱷᱩ ᱡᱤᱱᱤᱥ ᱫᱚ ᱠᱮᱯᱪᱟᱨᱮ ᱟᱹᱜᱩᱭ ᱜᱮᱭᱟᱭ᱾ ᱫᱤᱠᱩ ᱠᱚᱫᱚ ᱫᱤᱠᱩ ᱥᱮᱨᱮᱧ ᱵᱟᱠᱚ ᱞᱟᱹᱭᱟ? ᱫᱤᱠᱩ ᱥᱮᱨᱮᱧ ᱨᱮ ᱠᱚᱢᱯᱞᱮᱱ᱾ ᱟᱨ ᱤᱧ ᱫᱚ ᱢᱮᱱᱟᱧ ᱛᱟᱵᱚᱱᱟ ᱯᱩᱨᱟᱹ ᱱᱚᱣᱟ ᱯᱟᱦᱴᱟ ᱫᱚ ᱯᱩᱨᱟᱹ ᱯᱮ ᱧᱮᱞ ᱮᱫᱟ, ᱱᱚᱣᱟ ᱫᱚ ᱠᱚᱴᱷᱤᱱ ᱜᱟᱡᱟᱲ ᱠᱟᱱ ᱛᱟᱞᱮᱭᱟ᱾ ᱱᱚᱣᱟ ᱫᱚ ᱯᱩᱨᱟᱹᱴᱟ ᱜᱮ ᱛᱩᱭᱩ ᱫᱚᱢᱮ ᱢᱮᱱᱟᱜ ᱠᱚᱣᱟ, ᱡᱷᱚᱛᱚ ᱠᱷᱚᱱᱟᱜ ᱛᱩᱭᱩ ᱫᱚᱢᱮ ᱢᱮᱱᱟᱜ ᱠᱚᱣᱟ ᱱᱚᱣᱟ ᱜᱟᱡᱟᱲ ᱨᱮᱫᱚ᱾ ᱟᱨ ᱟᱞᱮ ᱚᱲᱟᱜ ᱫᱚ ᱦᱚᱸᱜᱼᱚᱭ ᱡᱟᱦᱟᱸ ᱦᱚᱨ ᱫᱚ ᱵᱟᱝ ᱧᱮᱞ ᱧᱟᱢᱚᱜ ᱠᱟᱱᱟ ᱱᱤᱛᱚᱜ ᱫᱚ, ᱚᱱᱠᱟᱛᱮ ᱢᱤᱫᱴᱟᱝ ᱦᱩᱰᱤᱧ ᱥᱟᱺᱦᱤᱡ ᱰᱟᱦᱟᱨ ᱢᱮᱱᱟᱜᱼᱟ᱾ ᱚ, ᱛᱮᱦᱮᱧᱟᱜ ᱩᱛᱩ ᱫᱚ ᱦᱟᱸᱜ ᱟᱫᱚ ᱵᱚ ᱪᱟᱣ ᱞᱮᱱᱜᱮ ᱪᱮᱫ ᱠᱚ ᱦᱟᱸᱜ ᱩᱛᱩ ᱨᱮᱭᱟᱜ ᱤᱭᱟᱹ ᱢᱮᱱᱟᱜᱼᱟ, ᱪᱮᱫ ᱠᱚ ᱞᱟᱹᱭᱟ, ᱪᱮᱫ ᱠᱚ ᱫᱚᱦᱚᱭᱮᱫᱟ ᱦᱟᱸᱜ᱾ ᱨᱚᱠᱚᱡ ᱦᱟᱹᱠᱩ, ᱨᱚᱠᱚᱡ ᱛᱚᱠᱚ ᱟᱹᱜᱩ ᱟᱠᱟᱫ ᱠᱚᱣᱟ, ᱛᱟᱨ ᱢᱟᱱᱮ ᱨᱚᱠᱚᱡ ᱱᱤᱛᱚᱜ ᱠᱚ ᱥᱟᱞᱟ ᱠᱚᱣᱟ᱾ ᱡᱩᱫᱤ ᱵᱟᱠᱚ ᱟᱹᱲᱤᱥᱚᱜᱼᱟ ᱠᱚ ᱥᱟᱞᱟ ᱠᱚᱣᱟ, ᱥᱮ ᱮᱠᱷᱚᱱ ᱪᱮᱫ ᱩᱛᱩ ᱠᱚ ᱛᱮᱭᱟᱨ ᱛᱟᱵᱚᱱᱟ ᱦᱟᱸᱜ, ᱚᱱᱟ ᱪᱟᱣ ᱵᱟᱵᱚ ᱪᱟᱣ ᱞᱮᱱᱠᱷᱟᱱ ᱵᱟᱵᱚ ᱵᱩᱡᱽ ᱫᱟᱲᱮᱭᱟᱜ ᱠᱟᱱᱟ᱾ ᱟᱨ ᱡᱷᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱟᱹᱰᱤ ᱟᱥᱟ ᱠᱟᱛᱮ ᱠᱚ ᱪᱟᱣ ᱞᱮᱱ ᱛᱟᱦᱮᱸᱫ ᱡᱮ ᱦᱟᱹᱠᱩ ᱵᱟᱨᱭᱟ ᱜᱟᱱ ᱦᱤᱞᱳᱜ ᱞᱮ ᱥᱟᱵ ᱠᱚᱣᱟ, ᱠᱚᱢ ᱠᱟᱛᱮᱫ ᱢᱚᱴᱟᱢᱩᱴᱤ ᱪᱮᱫ ᱠᱚ ᱞᱟᱹᱭᱟ, ᱫᱟᱠᱟ ᱫᱷᱟᱨᱮ, ᱛᱷᱟᱹᱨᱤ ᱫᱷᱟᱨᱮ ᱨᱮ ᱧᱟᱢᱚᱜ ᱞᱮᱠᱟ᱾ ᱛᱚ ᱱᱩᱠᱩ ᱢᱟ ᱵᱟᱠᱚ ᱧᱟᱢ ᱟᱠᱟᱫ ᱠᱚᱣᱟ, ᱟᱹᱰᱤ ᱢᱚᱱᱮ ᱡᱳᱨ ᱠᱚᱥᱴᱚ ᱟᱠᱟᱱ ᱛᱟᱠᱚᱣᱟ᱾ ᱟᱫᱚ ᱛᱮᱦᱮᱧᱟᱜ ᱩᱛᱩ ᱨᱮᱫᱚ ᱪᱮᱫ ᱛᱟᱦᱮᱱ ᱠᱟᱱᱟ ᱦᱟᱯᱮ ᱦᱟᱸᱜ, ᱵᱟᱵᱚ ᱪᱟᱣ ᱞᱮᱠᱷᱟᱱ ᱵᱟᱵᱚᱱ ᱵᱩᱡᱽ ᱫᱟᱲᱮᱭᱟᱜ ᱠᱟᱱᱟ ᱟᱵᱚ ᱦᱚᱸ᱾ ᱥᱚᱵᱽᱡᱤ ᱢᱟ ᱚᱲᱟᱜ ᱨᱮ ᱢᱮᱱᱟᱜᱼᱟ, ᱟᱫᱚ ᱥᱚᱵᱽᱡᱤ ᱩᱛᱩ ᱦᱩᱭᱩᱜᱼᱟ ᱥᱮ ᱮᱠᱷᱚᱱ ᱪᱮᱫ ᱠᱚ ᱪᱤᱱᱛᱟᱹ ᱵᱷᱟᱵᱽᱱᱟᱭᱟ, ᱟᱫᱚ ᱚᱱᱟ ᱫᱚ ᱩᱱᱠᱩ ᱟᱭᱳ ᱦᱚᱲ ᱠᱚᱜᱮ ᱠᱚ ᱵᱟᱲᱟᱭᱟ, ᱡᱟᱦᱟᱸᱭ ᱚᱱᱟ ᱪᱮᱛᱟᱱ ᱨᱮ ᱤᱭᱟᱹᱭ ᱫᱟᱠᱚ, ᱪᱮᱫ ᱤᱧ ᱞᱟᱹᱭᱟ, ᱢᱟᱱᱮ ᱚᱱᱟ ᱠᱚ ᱯᱚᱨᱤᱪᱟᱞᱚᱱᱟᱭ ᱫᱟᱠᱚ᱾ ᱟᱫᱚ ᱠᱚᱲᱟ ᱦᱚᱲ ᱫᱚ ᱩᱱᱟᱹᱜ ᱴᱟ ᱫᱚ ᱵᱚᱦᱚᱜ ᱵᱟᱵᱚ ᱜᱷᱟᱢᱟᱣ ᱵᱟᱲᱟᱭᱟ ᱛᱚ᱾ ᱡᱩᱫᱤ ᱵᱟᱝ ᱛᱟᱦᱮᱱ ᱠᱷᱟᱱ ᱥᱚᱵᱽᱡᱤ ᱠᱚ, ᱛᱟᱦᱚᱞᱮ ᱚᱱᱟ ᱠᱚᱨᱮ ᱫᱚ ᱡᱮ ᱥᱚᱵᱽᱡᱤ ᱢᱟᱨᱠᱮᱴ ᱠᱷᱚᱱᱟᱜ ᱟᱹᱜᱩ ᱦᱩᱭᱩᱜᱼᱟ, ᱛᱮᱦᱮᱧ ᱵᱟᱹᱱᱩᱜᱼᱟ, ᱜᱟᱯᱟ ᱪᱮᱫ ᱵᱚ ᱩᱛᱩᱭᱟ᱾ ᱟᱫᱚ ᱛᱟᱦᱮᱱ ᱵᱷᱳᱨ ᱫᱚ ᱵᱟᱠᱚ ᱞᱟᱹᱭᱟ ᱠᱚ, ᱪᱟᱵᱟ ᱞᱮᱱᱠᱷᱟᱱ ᱜᱮᱠᱚ ᱞᱟᱹᱭᱟ ᱠᱚ ᱪᱮᱫ ᱠᱚ ᱩᱛᱩ ᱦᱩᱭᱩᱜᱼᱟ ᱥᱮ ᱪᱮᱫ ᱠᱚ ᱵᱟᱝ ᱩᱛᱩ ᱦᱩᱭᱩᱜᱼᱟ, ᱪᱮᱫ ᱥᱚᱵᱽᱡᱤ ᱠᱚ ᱡᱚᱢ ᱦᱩᱭᱩᱜᱼᱟ᱾ ᱚᱱᱟ ᱫᱚ ᱟᱠᱚ ᱪᱮᱛᱟᱱ ᱨᱮᱜᱮ, ᱩᱱᱠᱩ ᱜᱮ ᱢᱮᱱᱴᱮᱱ ᱠᱚ ᱫᱚᱦᱚᱭ ᱛᱟᱵᱚᱱᱟ᱾ ᱟᱨ ᱛᱮᱦᱮᱧ ᱢᱟ ᱦᱟᱹᱠᱩ ᱵᱟᱠᱚ ᱧᱟᱢ ᱟᱠᱟᱫ ᱠᱚᱣᱟ᱾ ᱟᱨ ᱪᱮᱫ ᱠᱚ ᱪᱤᱠᱟᱹᱭ ᱛᱟᱵᱚᱱᱟ, ᱦᱟᱯᱮ ᱵᱚᱱ ᱧᱮᱞ ᱠᱚᱣᱟ᱾ ᱟᱨᱦᱚᱸ ᱠᱟᱹᱢᱤ ᱞᱟᱜᱟᱣᱮᱱ ᱛᱟᱵᱚᱱᱟᱭ ᱫᱟᱫᱟ, ᱱᱤᱛᱚᱜ ᱫᱚᱭ ᱪᱟᱵᱟᱭᱟᱭ᱾ ᱟᱨ ᱱᱚᱛᱮᱱᱟᱜ ᱠᱟᱹᱴᱤᱡ ᱞᱩᱠ ᱤᱧ ᱩᱫᱩᱜ ᱟᱵᱚᱱ ᱜᱮ᱾ ᱚᱱᱮ ᱡᱟᱦᱟᱸ ᱧᱮᱞᱚᱜ ᱠᱟᱱᱟ ᱚᱲᱟᱜ, ᱦᱮᱸ, ᱦᱟᱱᱮ ᱚᱲᱟᱜ ᱡᱟᱦᱟᱸ ᱩᱱ ᱥᱟᱺᱜᱤᱧ ᱨᱮ ᱧᱮᱞᱚᱜ ᱠᱟᱱᱟ, ᱚᱱᱟ ᱫᱚ ᱦᱩᱭᱩᱜ ᱠᱟᱱᱟ ᱟᱞᱮᱭᱟᱜ ᱵᱤᱨ᱾ ᱫᱚᱢᱮ ᱫᱚ ᱵᱟᱝ ᱢᱟᱨᱟᱝᱟ᱾ ᱵᱟᱝ, ᱵᱟᱝ, ᱛᱩᱭᱩ ᱴᱷᱮᱱ ᱫᱚ ᱦᱚᱲ ᱠᱚᱫᱚ ᱵᱟᱠᱚ ᱡᱚᱢ ᱵᱟᱲᱟᱜ ᱠᱟᱱᱟ᱾ ᱱᱩᱠᱩ ᱫᱚ ᱮᱢᱚᱱ ᱛᱩᱭᱩ ᱢᱮᱱᱟᱜ ᱠᱚᱣᱟ, ᱱᱩᱠᱩ ᱫᱚ ᱫᱚᱢᱮ ᱥᱚᱥᱟ, ᱢᱟᱱᱮ ᱟᱞᱮ ᱱᱚᱛᱮ ᱫᱚ ᱥᱚᱥᱟ ᱠᱚ ᱪᱟᱥᱟ, ᱡᱟᱦᱟᱸ ᱚᱱᱟ ᱥᱚᱵᱽᱡᱤ ᱠᱚᱠᱚ ᱪᱟᱥᱟ, ᱚᱱᱟ ᱠᱚᱜᱮ ᱠᱚ ᱡᱚᱢ ᱵᱟᱲᱟᱭᱟᱠᱚ᱾ ᱥᱤᱢ ᱦᱚᱸ ᱵᱟᱠᱚ ᱡᱚᱢ ᱫᱟᱲᱮᱭᱟᱠᱚ ᱠᱟᱱᱟ, ᱱᱚᱝᱠᱟᱱ ᱛᱩᱭᱩ ᱠᱟᱱᱟ ᱠᱚ᱾ ᱱᱩᱠᱩ ᱫᱚ ᱮᱠᱫᱚᱢ ᱪᱤᱞᱤ ᱠᱚ ᱢᱮᱛᱟ ᱠᱚᱣᱟ, ᱦᱟᱹᱱᱠᱩ ᱯᱟᱹᱦᱤᱞ ᱡᱮᱢᱚᱱ ᱟᱵᱚ ᱠᱩᱫᱩᱢ ᱠᱟᱹᱦᱱᱤ ᱠᱚᱨᱮ ᱵᱚᱱ ᱟᱸᱡᱚᱢ ᱵᱟᱲᱟ ᱟᱠᱟᱫᱟ, ᱚᱱᱠᱟᱱ ᱛᱩᱭᱩ ᱫᱚ ᱵᱟᱝ ᱠᱟᱱᱟ ᱠᱚ᱾ ᱱᱩᱠᱩ ᱫᱚ ᱫᱚᱢᱮ ᱨᱤᱠᱮᱴ ᱛᱩᱭᱩ, ᱢᱟᱱᱮ ᱯᱩᱱᱤ ᱯᱩᱱᱤ ᱠᱚ, ᱡᱟᱦᱟᱸ ᱦᱚᱲᱢᱚ ᱨᱮᱱᱟᱜ ᱯᱩᱥᱴᱤ ᱵᱟᱹᱱᱩᱜ ᱛᱟᱠᱚᱣᱟ, ᱮᱠᱫᱚᱢ ᱦᱩᱰᱤᱧ ᱦᱩᱰᱤᱧ ᱜᱮᱭᱟ ᱠᱚ ᱱᱩᱠᱩ ᱫᱚ᱾ ᱥᱚᱵᱽᱡᱤ ᱠᱚ ᱡᱟᱦᱟᱸ ᱠᱚᱨᱮ, ᱢᱟᱱᱮ ᱨᱮᱸᱜᱮᱡ ᱛᱮ ᱡᱟᱦᱟᱸ ᱜᱮᱠᱚ ᱧᱟᱢ ᱮᱫᱟ, ᱚᱱᱟ ᱜᱮᱠᱚ ᱡᱚᱢ ᱵᱟᱲᱟᱭᱟᱠᱚ᱾ ᱵᱮᱸᱜᱟᱲ ᱠᱷᱚᱱᱟᱜ ᱥᱟᱵ ᱠᱟᱛᱮ ᱥᱚᱥᱟ, ᱟᱞᱮ ᱱᱚᱛᱮ ᱫᱚ ᱥᱚᱥᱟ ᱠᱚ ᱨᱚᱦᱚᱭᱟᱠᱚ, ᱢᱟᱪᱟ ᱥᱚᱥᱟ, ᱚᱱᱟ ᱥᱚᱥᱟ ᱠᱚ ᱡᱚᱢᱟᱠᱚ᱾ ᱛᱟᱨᱯᱚᱨ ᱦᱩᱭᱩᱜ ᱠᱟᱱᱟ ᱡᱷᱤᱸᱜᱟᱹ ᱠᱚ, ᱱᱤᱭᱟᱹ ᱥᱚᱢᱚᱭ ᱫᱚ ᱥᱚᱥᱟ, ᱡᱷᱤᱸᱜᱟᱹ, ᱵᱮᱸᱜᱟᱲ, ᱦᱚᱸᱜᱼᱚ ᱱᱟ ᱠᱚᱠᱚ ᱡᱚᱢ ᱠᱟᱛᱮ ᱠᱚ ᱟᱹᱥᱩᱞᱚᱜ ᱠᱟᱱᱟ ᱠᱚ᱾ ᱚ, ᱚᱱᱛᱮ ᱦᱚᱸ ᱛᱩᱭᱩ ᱢᱮᱱᱟᱜ ᱠᱚᱣᱟ᱾ ᱱᱩᱠᱩ ᱢᱟ ᱟᱞᱮ ᱱᱚᱛᱮ ᱢᱟ ᱮᱠᱫᱚᱢ ᱦᱩᱰᱤᱧ ᱦᱩᱰᱤᱧ ᱠᱚ, ᱟᱨ ᱢᱤᱫ ᱜᱷᱟᱹᱲᱤ ᱛᱟᱭᱱᱚᱢ ᱠᱷᱟᱱ ᱜᱮ ᱪᱮᱫᱠᱟ ᱠᱚ ᱜᱳᱞ ᱟᱠᱚ, ᱠᱟᱹᱴᱤᱡ ᱪᱩᱞᱩᱝ ᱧᱩᱛᱟᱹᱛ ᱞᱮᱱᱠᱷᱟᱱ ᱜᱮ ᱠᱚᱴᱷᱤᱱ ᱠᱚ ᱜᱳᱞ ᱟᱠᱚ᱾ ᱠᱟᱹᱴᱤᱡ ᱠᱟᱹᱴᱤᱡ ᱜᱮᱭᱟ ᱠᱚ, ᱮᱠᱫᱚᱢ ᱦᱩᱰᱤᱧ ᱦᱩᱰᱤᱧ ᱜᱮᱭᱟ ᱠᱚ, ᱫᱚᱢᱮ ᱫᱚ ᱵᱟᱠᱚ ᱢᱟᱨᱟᱝ ᱟᱠᱚ᱾ ᱵᱟᱝᱠᱷᱟᱱ ᱟᱵᱚ ᱡᱟᱦᱟᱸ ᱵᱚ ᱟᱸᱡᱚᱢ ᱵᱟᱲᱟ ᱟᱠᱟᱫᱟ ᱠᱩᱫᱩᱢ ᱠᱟᱹᱦᱱᱤ ᱠᱚᱨᱮ ᱡᱮ ᱛᱩᱭᱩ ᱫᱚ ᱟᱹᱰᱤ ᱵᱚᱛᱚᱨᱟᱱ ᱤᱭᱟᱹ ᱠᱟᱱᱟ ᱠᱚ, ᱚᱱᱠᱟᱱ ᱠᱚᱫᱚ ᱵᱟᱝ ᱠᱟᱱᱟ ᱠᱚ᱾ ᱟᱠᱚ ᱜᱮ ᱫᱚᱢᱮ ᱠᱚ ᱵᱚᱛᱚᱨᱚᱜᱼᱟ, ᱥᱤᱢ ᱦᱚᱸ ᱵᱟᱠᱚ ᱟᱹᱛᱠᱤᱨ ᱫᱟᱲᱮᱭᱟᱠᱚᱣᱟ᱾ ᱟᱹᱰᱤ ᱦᱩᱰᱤᱧ ᱦᱩᱰᱤᱧ ᱠᱚ ᱠᱟᱱᱟ᱾ ᱟᱨ ᱦᱚᱸᱜᱼᱚ ᱱᱟᱴᱟᱜ ᱯᱟᱦᱴᱟ ᱫᱚ ᱪᱮᱫ ᱤᱧ ᱞᱟᱹᱭᱮᱫ ᱛᱟᱵᱚᱱ ᱛᱟᱦᱮᱸᱫ, ᱵᱤᱨ, ᱚᱱᱟᱴᱟᱜ ᱫᱚ ᱵᱤᱨ ᱠᱟᱱ ᱛᱟᱞᱮᱭᱟ᱾ ᱟᱨ ᱦᱚᱸᱜᱼᱚ ᱱᱟᱴᱟᱜ ᱫᱚ ᱦᱩᱰᱤᱧ ᱧᱚᱜ ᱨᱟᱥᱛᱟ ᱢᱮᱱᱟᱜ ᱛᱟᱞᱮᱭᱟ ᱱᱚᱣᱟᱴᱟᱜ ᱛᱮ, ᱟᱨ ᱱᱚᱝᱠᱟ ᱛᱮᱦᱚᱸ ᱨᱟᱥᱛᱟ ᱢᱮᱱᱟᱜᱼᱟ᱾ ᱱᱚᱝᱠᱟᱛᱮ ᱟᱫᱚ ᱚᱱᱠᱟ ᱛᱮ ᱢᱟᱨᱠᱮᱴ ᱚᱱᱮ ᱡᱟᱦᱟᱸ ᱧᱮᱞᱚᱜ ᱠᱟᱱᱟ ᱥᱮ ᱚᱲᱟᱜ, ᱚᱱᱮ ᱥᱟᱺᱜᱤᱧ ᱨᱮ ᱡᱟᱦᱟᱸ ᱚᱲᱟᱜ ᱧᱮᱞᱚᱜ ᱠᱟᱱᱟ, ᱚᱱᱠᱟ ᱞᱮᱠᱟ ᱛᱮᱜᱮ ᱟᱞᱮᱭᱟᱜ ᱡᱷᱚᱛᱚᱢ ᱨᱚᱠᱚᱢᱟᱜ ᱢᱟᱨᱠᱮᱴ ᱜᱟᱱᱚᱜᱼᱟ᱾ ᱰᱟᱠᱛᱟᱨ ᱚᱲᱟᱜ ᱠᱷᱚᱱᱟᱜ, ᱛᱟᱨᱯᱚᱨ ᱥᱚᱵᱽᱡᱤ ᱢᱟᱨᱠᱮᱴ ᱠᱷᱚᱱᱟᱜ, ᱟᱨ ᱟᱞᱮ ᱱᱚᱰᱮ ᱡᱟᱦᱟᱸ ᱟᱛᱳ ᱢᱮᱱᱟᱜᱼᱟ, ᱱᱚᱰᱮ ᱦᱚᱸ ᱢᱟᱨᱠᱮᱴ ᱠᱚ, ᱥᱚᱵᱽᱡᱤ ᱢᱟᱨᱠᱮᱴ ᱠᱚ ᱡᱷᱚᱛᱚᱢᱟᱜ ᱜᱮ᱾ ᱟᱛᱳ ᱧᱩᱛᱩᱢ ᱫᱚ ᱦᱩᱭᱩᱜ ᱠᱟᱱᱟ ᱢᱟᱝᱜᱩᱨ ᱜᱟᱹᱲᱭᱟᱹ, ᱯᱚᱥᱪᱤᱢ ᱢᱮᱫᱽᱱᱤᱯᱩᱨ ᱡᱮᱞᱟ ᱨᱮᱭᱟᱜ ᱜᱮ ᱢᱟᱝᱜᱩᱨ ᱜᱟᱹᱲᱭᱟᱹ ᱠᱟᱱᱟ᱾ ᱟᱸᱡᱚᱢ ᱵᱟᱲᱟ ᱠᱟᱫᱟ ᱯᱮ ᱯᱟᱞᱮᱱ᱾ ᱟᱨ ᱱᱚᱰᱮ ᱢᱟ ᱛᱤᱱᱟᱹᱜ ᱵᱚᱥᱛᱤ, ᱛᱤᱱᱟᱹᱜ ᱚᱲᱟᱜ ᱵᱚᱱ ᱦᱩᱭᱩᱜᱼᱟ ᱭᱟ ᱡᱷᱚᱛᱚ ᱠᱚᱛᱮ? 300-400 ᱯᱚᱨᱤᱵᱟᱨ ᱢᱮᱱᱟᱜᱼᱟ ᱟᱞᱮ ᱱᱚᱰᱮ ᱡᱟᱦᱟᱸ ᱢᱮᱱᱟᱜ ᱞᱮᱭᱟ, 300-400 ᱯᱚᱨᱤᱵᱟᱨ ᱦᱩᱭᱩᱜᱼᱟ᱾ ᱟᱹᱰᱤ ᱨᱟᱹᱥᱤ ᱧᱚᱜ ᱜᱮᱭᱟᱞᱮ ᱱᱚᱰᱮ ᱫᱚ᱾ ᱟᱨ ᱱᱚᱣᱟ ᱥᱟᱭᱤᱰ ᱨᱮᱦᱚᱸ ᱟᱨᱦᱚᱸ ᱩᱱᱟᱹᱜ ᱜᱟᱱ ᱢᱮᱱᱟᱜ ᱠᱚᱣᱟ᱾ ᱱᱚᱰᱮ ᱫᱚ ᱯᱮ ᱡᱟᱭᱜᱟ ᱨᱮᱫᱚ ᱟᱹᱰᱤ ᱨᱟᱹᱥᱤ ᱧᱚᱜ ᱜᱮ ᱢᱮᱱᱟᱜ ᱞᱮᱭᱟ᱾ ᱱᱚᱰᱮ ᱟᱞᱮ ᱱᱚᱰᱮ, ᱛᱟᱨᱯᱚᱨ ᱦᱟᱱᱛᱮ ᱵᱟᱹᱭᱦᱟᱹᱲ ᱯᱟᱨᱚᱢ ᱠᱟᱛᱮ ᱦᱟᱱᱛᱮ, ᱟᱨ ᱱᱚᱣᱟ ᱫᱷᱟᱨᱮ ᱦᱚᱸ ᱵᱟᱹᱭᱦᱟᱹᱲ ᱯᱟᱨᱚᱢ ᱠᱟᱛᱮ ᱱᱚᱛᱮ ᱦᱚᱸ, ᱢᱟᱱᱮ ᱫᱚᱠᱠᱷᱤᱱ ᱯᱟᱦᱴᱟ ᱦᱚᱸ ᱟᱨ ᱯᱚᱥᱪᱤᱢ ᱯᱟᱦᱴᱟ ᱦᱚᱸ ᱚᱱᱠᱟᱜᱮ 300-400-500 ᱠᱟᱛᱮ ᱯᱚᱨᱤᱵᱟᱨ ᱢᱮᱱᱟᱜᱼᱟ᱾ ᱦᱮᱸ, ᱦᱮᱸ, ᱩᱱᱤ ᱵᱤᱴᱤ ᱫᱚ ᱤᱧ ᱨᱮᱱ ᱜᱮ ᱠᱟᱱᱟᱭ, ᱫᱤᱥᱟᱹ ᱛᱟᱨᱟᱭᱮᱱᱟᱭ ᱵᱟᱝ? ᱩᱱᱤ ᱚᱫᱚᱲ ᱜᱮᱛᱮ ᱠᱮᱢᱨᱟ ᱨᱮ ᱵᱟᱹᱧ ᱟᱹᱜᱩ ᱞᱮᱫᱮ ᱛᱟᱵᱚᱱᱟ, ᱡᱟᱢᱟ ᱠᱚ ᱵᱟᱭ ᱦᱚᱨᱚᱜ ᱟᱠᱟᱫ ᱛᱮ᱾ ᱱᱚᱰᱮ ᱫᱤᱥᱟᱹ ᱛᱚᱨᱟ ᱞᱮᱱᱟᱭ ᱥᱮ ᱪᱮᱫ? ᱟᱫᱚ ᱠᱮᱢᱨᱟ ᱛᱚ ᱵᱟᱹᱧ ᱟᱹᱪᱩᱨ ᱞᱮᱠᱟᱧ ᱵᱩᱡᱷᱟᱹᱣ ᱠᱮᱫᱟ, ᱚᱫᱚᱲ ᱜᱮᱛᱮ ᱵᱟᱹᱧ ᱥᱚᱫᱚᱨ ᱞᱮᱫᱮᱭᱟ᱾ ᱥᱮ ᱱᱚᱣᱟ ᱞᱳᱜᱳ ᱨᱮᱭᱟᱜ, ᱦᱮᱸ, ᱞᱳᱜᱳ ᱨᱮᱭᱟᱜ ᱡᱟᱦᱟᱸ ᱢᱮᱱᱟᱭᱟ, ᱩᱱᱤ ᱵᱤᱴᱤ ᱦᱚᱸ ᱤᱧ ᱨᱮᱱ ᱜᱮ ᱠᱟᱱᱟᱭ᱾ ᱟᱨ ᱵᱷᱤᱰᱤᱭᱳ ᱠᱚᱨᱮ ᱢᱮᱱᱟᱭᱟ, ᱟᱹᱰᱤᱜᱟᱱ ᱵᱞᱚᱜ ᱵᱷᱤᱰᱤᱭᱳ ᱨᱮ ᱢᱮᱱᱟᱭᱟ᱾ ᱛᱟᱨᱯᱚᱨ ᱦᱩᱭᱩᱜ ᱠᱟᱱᱟ, ᱯᱮᱭᱟ ᱜᱤᱫᱽᱨᱟᱹ ᱢᱮᱱᱟᱜ ᱠᱚᱣᱟ ᱱᱚᱣᱟ ᱨᱮ, ᱱᱚᱣᱟ ᱵᱞᱚᱜ ᱨᱮ᱾ ᱦᱩᱰᱤᱧ ᱵᱷᱟᱹᱭ ᱨᱮᱱ ᱵᱟᱨᱭᱟ ᱟᱨ ᱩᱱᱤ ᱤᱧᱤᱡ ᱢᱤᱫᱴᱟᱝ᱾ ᱩᱱᱠᱩ ᱟᱛᱮᱫ ᱜᱮ ᱵᱷᱤᱰᱤᱭᱳ ᱠᱚᱞᱮ ᱵᱮᱱᱟᱣ ᱵᱟᱲᱟᱭᱟ, ᱵᱷᱤᱰᱤᱭᱳ ᱠᱚ ᱫᱚᱢᱮ ᱠᱚ ᱞᱟᱸᱫᱟ ᱟᱞᱮᱭᱟ ᱦᱚᱲ ᱠᱚ᱾ ᱜᱤᱫᱽᱨᱟᱹ ᱯᱤᱫᱽᱨᱟᱹ ᱟᱛᱮᱫ ᱜᱮ ᱵᱷᱤᱰᱤᱭᱳ ᱠᱚ ᱛᱮᱭᱟᱨᱟᱞᱮ ᱟᱨ ᱚᱱᱠᱟ ᱠᱟᱛᱮᱫ ᱜᱮᱞᱮ ᱟᱯᱞᱳᱰ ᱠᱟᱜᱼᱟ᱾ ᱟᱨ ᱟᱯᱮ ᱠᱚᱣᱟᱜ ᱦᱚᱸᱜᱼᱚᱭ ᱫᱩᱞᱟᱹᱲ ᱠᱚ, ᱥᱟᱯᱳᱨᱴ ᱠᱚ ᱧᱟᱢᱚᱜ ᱠᱟᱱᱟ ᱟᱹᱰᱤ ᱜᱟᱱ, ᱚᱱᱟ ᱧᱮᱞ ᱛᱮᱦᱚᱸ ᱟᱹᱰᱤ ᱱᱟᱯᱟᱭ ᱞᱮ ᱵᱩᱡᱷᱟᱹᱣᱟ᱾ ᱦᱚᱸᱜᱼᱚᱭ ᱵᱚ ᱨᱚᱯᱚᱲᱟ, ᱱᱚᱣᱟ ᱛᱮᱦᱚᱸ ᱟᱹᱰᱤ ᱠᱩᱥᱤ ᱨᱟᱹᱥᱠᱟᱹ ᱞᱮ ᱵᱩᱡᱷᱟᱹᱣᱟ᱾ ᱱᱚᱝᱠᱟ ᱠᱟᱛᱮᱫ ᱜᱮ ᱡᱤᱭᱚᱱ ᱫᱚᱵᱚᱱ ᱠᱷᱟᱸᱰᱟᱣᱟ᱾ ᱟᱨ ᱦᱚᱸᱜᱼᱚ ᱱᱚᱣᱟ ᱪᱮᱱᱮᱞ ᱨᱮᱭᱟᱜ ᱡᱟᱦᱟᱸ ᱞᱳᱜᱳ ᱨᱮ ᱢᱮᱱᱟᱭᱟ, ᱱᱩᱭ ᱦᱚᱸ ᱜᱮ ᱠᱟᱱᱟᱭ᱾ ᱟᱨ ᱫᱟᱫᱟ ᱦᱚᱸᱭ ᱠᱟᱹᱢᱤ ᱢᱩᱪᱟᱹᱫ ᱠᱮᱫ ᱛᱟᱵᱚᱱᱟ ᱟᱨ ᱱᱚᱛᱮ ᱥᱤᱸᱜᱟᱹᱲ ᱦᱚᱸ ᱥᱤᱸᱜᱟᱹᱲ ᱤᱫᱤᱭᱮᱱᱟ᱾ ᱦᱚᱞᱟᱱᱟᱜ ᱫᱚ ᱵᱟᱝ, ᱢᱟᱸᱫᱷᱮᱨᱟᱜ ᱵᱷᱤᱰᱤᱭᱳ᱾ ᱦᱮᱸ, ᱢᱟᱸᱫᱷᱮᱨ ᱫᱚ ᱵᱟᱝ, ᱦᱮᱸ, ᱢᱟᱸᱫᱷᱮᱨᱟᱜ ᱪᱮᱫ ᱪᱚ ᱯᱟᱨᱚᱢᱮᱱ ᱯᱮ ᱢᱟᱦᱟ ᱞᱟᱦᱟ ᱨᱮᱭᱟᱜ ᱵᱷᱤᱰᱤᱭᱳ ᱨᱮ ᱛᱷᱟᱢᱱᱮᱞ ᱨᱮᱜᱮ ᱢᱮᱱᱟᱭᱟ, ᱢᱮᱱᱟᱜ ᱠᱤᱱᱟ ᱵᱟᱨᱭᱟ ᱵᱤᱴᱤ ᱛᱟᱹᱠᱤᱱ᱾ ᱛᱷᱟᱢᱱᱮᱞ ᱨᱮᱜᱮ ᱵᱟᱹᱭᱥᱟᱹᱣ ᱞᱟᱜᱟᱣ ᱢᱮᱱᱟᱜ ᱠᱤᱱᱟ᱾ ᱟᱨ ᱛᱮᱦᱮᱧᱟᱜ ᱢᱟ ᱮᱰᱤᱴ ᱦᱩᱭ ᱟᱠᱟᱱᱟ ᱦᱟᱸᱜ, ᱜᱟᱯᱟ ᱟᱯᱞᱳᱰ ᱦᱩᱭᱩᱜᱼᱟ᱾ ᱟᱨ ᱛᱮᱦᱮᱧ ᱫᱚ ᱥᱚᱢᱚᱭ ᱠᱚᱛᱮ ᱵᱟᱝ ᱧᱟᱢ ᱞᱮᱱᱛᱮ, ᱟᱞᱮ ᱱᱚᱰᱮ ᱡᱷᱚᱛᱚ ᱠᱷᱚᱱᱟᱜ ᱢᱟᱨᱟᱝ ᱥᱚᱢᱚᱥᱥᱟ ᱦᱩᱭᱩᱜ ᱠᱟᱱᱟ, ᱱᱮᱴ ᱴᱟᱣᱟᱨ ᱨᱮᱭᱟᱜ ᱠᱚᱴᱷᱤᱱ ᱥᱚᱢᱚᱥᱥᱟ ᱠᱟᱱᱟ᱾ ᱵᱷᱤᱰᱤᱭᱳ ᱟᱯᱞᱳᱰ ᱞᱟᱹᱜᱤᱫ ᱛᱮ 1 ᱠᱤᱞᱳᱢᱤᱴᱟᱨ ᱥᱟᱺᱜᱤᱧ ᱪᱟᱞᱟᱣ ᱦᱩᱭᱩᱜᱼᱟ, ᱛᱚᱵᱮ ᱟᱱᱟᱜ ᱵᱷᱤᱰᱤᱭᱳ ᱟᱯᱞᱳᱰ ᱜᱟᱱᱚᱜᱼᱟ᱾ ᱟᱨ ᱵᱷᱤᱰᱤᱭᱳ ᱦᱚᱸ ᱱᱚᱣᱟ ᱠᱚᱫᱚ ᱪᱟᱹᱞᱩ ᱜᱟᱱᱚᱜ ᱠᱟᱱᱟ, ᱤᱭᱩᱴᱩᱵᱽ ᱠᱚ, ᱯᱷᱮᱥᱵᱩᱠ ᱠᱚ, ᱛᱟᱨᱯᱚᱨ ᱞᱟᱭᱤᱵᱷ ᱠᱚ, ᱱᱚᱣᱟ ᱠᱚᱫᱚ ᱪᱟᱹᱞᱩ ᱜᱟᱱᱚᱜᱼᱟ᱾ ᱟᱯᱞᱳᱰ ᱞᱟᱹᱜᱤᱫ ᱛᱮᱢᱟ ᱟᱹᱰᱤ ᱥᱟᱺᱜᱤᱧ ᱜᱮ ᱪᱟᱞᱟᱣ ᱦᱩᱭᱩᱜᱼᱟ, ᱦᱟᱱᱛᱮ ᱦᱟᱱᱮ ᱦᱟᱱᱛᱮ ᱪᱟᱞᱟᱣ ᱦᱩᱭᱩᱜᱼᱟ, ᱦᱟᱱᱛᱮ ᱦᱟᱱᱟ ᱵᱤᱨ ᱫᱷᱟᱨᱮ᱾ ᱟᱨ ᱵᱟᱝᱠᱷᱟᱱ ᱫᱚ ᱦᱟᱱᱛᱮ ᱟᱹᱰᱤ, ᱢᱟᱱᱮ, ᱟᱞᱮ ᱱᱚᱣᱟ ᱟᱹᱛᱩ ᱠᱷᱚᱱᱟᱜ ᱜᱮ ᱪᱟᱞᱟᱣ ᱤᱫᱤ ᱦᱩᱭᱩᱜᱼᱟ, 1 ᱠᱤᱞᱳᱢᱤᱴᱟᱨ ᱩᱱᱟᱹᱜ ᱥᱟᱺᱜᱤᱧ ᱨᱮ ᱪᱟᱣ ᱠᱟᱛᱮ ᱟᱯᱞᱳᱰ ᱦᱩᱭᱩᱜᱼᱟ, ᱵᱟᱝᱠᱷᱟᱱ ᱵᱟᱝ ᱜᱟᱱᱚᱜᱼᱟ᱾ ᱟᱹᱰᱤ ᱦᱟᱹᱨᱭᱟᱹᱱ ᱫᱚ ᱦᱟᱹᱨᱭᱟᱹᱱ ᱧᱚᱜ ᱜᱮᱭᱟ᱾ ᱟᱨ ᱪᱤᱠᱟᱹᱭᱟᱢ, ᱦᱟᱹᱨᱭᱟᱹᱱ ᱠᱟᱛᱮ ᱨᱮᱦᱚᱸ ᱠᱟᱹᱢᱤ ᱛᱚ ᱠᱟᱹᱢᱤ ᱜᱮ ᱦᱩᱭᱩᱜᱼᱟ᱾ ᱟᱨ ᱡᱷᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱟᱯᱮ ᱠᱚᱣᱟᱜ ᱥᱟᱯᱳᱨᱴ ᱢᱮᱱᱟᱜᱼᱟ, ᱱᱚᱣᱟ ᱜᱮ ᱡᱷᱚᱛᱚ ᱠᱷᱚᱱᱟᱜ ᱜᱚᱱᱚᱝ ᱠᱟᱱᱟ᱾ ᱟᱨ ᱱᱤᱛᱚᱜ ᱢᱟ ᱯᱩᱨᱟᱹᱭ ᱵᱮᱲᱟ ᱠᱚᱭ ᱦᱟᱹᱥᱩᱨ ᱤᱫᱤᱭᱮᱱ ᱛᱟᱵᱚᱱᱟᱭ᱾ ᱤᱧ ᱦᱚᱸ ᱵᱟᱹᱧ ᱴᱷᱟᱹᱣᱠᱟᱹᱜ ᱠᱟᱱᱟ, ᱵᱷᱩᱛ ᱞᱮᱠᱟ ᱯᱟᱞᱮᱧ ᱧᱮᱞᱚᱜ ᱠᱟᱱᱟ᱾ ᱠᱟᱹᱴᱤᱡ ᱠᱟᱹᱴᱤᱡ ᱤᱧ ᱧᱮᱞᱚᱜ ᱠᱟᱱᱟ᱾ ᱵᱟ, ᱧᱩᱛᱟᱹᱛ ᱫᱚᱭ ᱥᱟᱵ ᱜᱚᱫ ᱟᱠᱟᱫᱟ ᱦᱚᱸᱜᱼᱚᱭ᱾ ᱦᱮᱸ, ᱱᱤᱛᱚᱜ ᱟᱨ ᱵᱮᱲᱟ ᱢᱟ ᱯᱩᱨᱟᱹᱭ ᱦᱟᱹᱥᱩᱨ ᱠᱟᱱᱟ ᱱᱚᱛᱮ ᱫᱚ᱾ ᱱᱚᱛᱮ ᱱᱚᱣᱟ ᱟᱞᱮ ᱫᱚ ᱱᱚᱰᱮ ᱠᱷᱚᱱᱟᱜ ᱫᱚ ᱯᱚᱥᱪᱤᱢ ᱯᱟᱦᱴᱟ ᱦᱩᱭᱩᱜ ᱠᱟᱱᱟ ᱱᱚᱣᱟᱴᱟᱜ ᱯᱟᱦᱴᱟ, ᱟᱨ ᱯᱩᱨᱵᱚ ᱯᱟᱦᱴᱟ ᱫᱚ ᱱᱚᱣᱟ, ᱟᱨ ᱫᱚᱠᱠᱷᱤᱱ ᱯᱟᱦᱴᱟ, ᱟᱨ ᱩᱛᱛᱚᱨ ᱯᱟᱦᱴᱟ ᱫᱚ ᱱᱚᱣᱟ ᱥᱟᱭᱤᱰ ᱠᱟᱱ ᱛᱟᱵᱚᱱᱟ᱾ ᱱᱚᱛᱮ ᱫᱚ ᱞᱟᱹᱭᱟ ᱠᱚ ᱵᱤᱨ ᱢᱮᱱᱟᱜ ᱛᱟᱞᱮᱭᱟ᱾ ᱟᱨ ᱵᱷᱤᱰᱤᱭᱳ ᱠᱚ ᱟᱞᱮ ᱠᱚᱣᱟᱜ ᱧᱮᱞ ᱠᱟᱛᱮ ᱪᱮᱫᱠᱟ ᱯᱮ ᱵᱩᱡᱷᱟᱹᱣ ᱛᱟᱵᱚᱱᱟ, ᱠᱚᱢᱮᱱᱴ ᱛᱟᱵᱚᱱ ᱯᱮ᱾ ᱛᱟᱨᱯᱚᱨ ᱵᱟᱲᱟᱭ ᱦᱚᱪᱚ ᱞᱮᱯᱮ ᱪᱮᱫᱠᱟ ᱯᱮ ᱵᱩᱡᱷᱟᱹᱣᱟ ᱯᱮ ᱟᱞᱮᱭᱟᱜ ᱵᱷᱤᱰᱤᱭᱳ ᱧᱮᱞᱛᱮ᱾ ᱵᱩᱜᱤ ᱵᱟᱹᱲᱤᱡ ᱠᱚᱢᱮᱱᱴ ᱛᱟᱵᱚᱱ ᱯᱮ, ᱚᱠᱟ ᱴᱷᱮᱱ ᱞᱮ ᱜᱟᱱ ᱫᱟᱲᱮᱭᱟᱜ ᱠᱟᱱᱟ ᱥᱮ ᱵᱟᱝ ᱞᱮ ᱜᱟᱱ ᱫᱟᱲᱮᱭᱟᱜ ᱠᱟᱱᱟ᱾ ᱟᱨ ᱪᱮᱫ ᱤᱧ ᱞᱟᱹᱭᱟ, ᱱᱟᱣᱟ ᱤᱭᱩᱴᱩᱵᱽ ᱨᱮᱞᱮ ᱪᱮᱱᱮᱞ ᱞᱟᱲᱟ ᱠᱟᱫᱟᱞᱮ, ᱢᱟᱱᱮ ᱢᱤᱫ ᱥᱟᱞ ᱦᱚᱸ ᱟᱹᱣᱨᱤ ᱦᱩᱭᱩᱜᱼᱟ, ᱦᱩᱭ ᱞᱟᱹᱜᱤᱫᱚᱜ ᱠᱟᱱᱟ ᱱᱚᱣᱟ ᱰᱤᱥᱮᱢᱵᱚᱨ ᱛᱤᱭᱟᱹᱜ ᱞᱮᱱᱠᱷᱟᱱ ᱜᱮ᱾ ᱦᱮᱸ, ᱰᱤᱥᱮᱢᱵᱚᱨ ᱛᱤᱭᱟᱹᱜ, ᱦᱳᱭ, ᱦᱮᱸ, ᱰᱤᱥᱮᱢᱵᱚᱨ ᱨᱮᱭᱟᱜ, ᱦᱮᱸ, ᱰᱤᱥᱮᱢᱵᱚᱨ ᱛᱤᱭᱟᱹᱜ ᱞᱮᱱᱠᱷᱟᱱ ᱜᱮ ᱦᱩᱭ ᱞᱟᱹᱜᱤᱫᱚᱜᱼᱟ ᱢᱤᱫ ᱥᱟᱞ᱾ ᱟᱨ ᱪᱮᱫ ᱦᱚᱸ ᱱᱚᱣᱟ ᱥᱚᱢᱵᱚᱱᱫᱷᱮ ᱛᱮ ᱵᱟᱲᱟᱭ ᱜᱮ ᱵᱟᱝ ᱛᱟᱦᱮᱸ ᱠᱟᱱᱟ᱾ ᱱᱤᱭᱟᱹ ᱜᱮ ᱵᱟᱲᱟᱭ ᱛᱟᱦᱮᱸ ᱠᱟᱱᱟ ᱵᱷᱤᱰᱤᱭᱳ ᱱᱚᱝᱠᱟ ᱠᱚ ᱵᱮᱱᱟᱣᱟ, ᱮᱰᱤᱴ ᱠᱚᱨᱮᱱᱟᱜ ᱦᱚᱸ ᱫᱚᱢᱮ ᱚᱵᱷᱤᱜᱽᱜᱚᱛᱟ ᱵᱟᱹᱱᱩᱜᱼᱟ᱾ ᱟᱨ ᱛᱟᱨᱯᱚᱨ ᱛᱷᱟᱢᱵᱽᱱᱮᱞ ᱵᱮᱱᱟᱣ ᱠᱚᱦᱚᱸ ᱵᱟᱲᱟᱭ ᱵᱟᱝ ᱛᱟᱦᱮᱸ ᱠᱟᱱᱟ ᱡᱮ ᱱᱚᱝᱠᱟ᱾ ᱱᱮᱛᱟᱨ ᱫᱚ ᱵᱟᱹᱭ ᱵᱟᱹᱭ ᱛᱮ, ᱵᱟᱹᱭ ᱵᱟᱹᱭ ᱛᱮ, ᱫᱤᱱ ᱠᱟᱹᱢᱤ ᱠᱟᱹᱢᱤ ᱛᱮ ᱠᱟᱹᱴᱤᱡ ᱪᱮᱫ ᱦᱩᱭ ᱟᱠᱟᱱᱟ᱾ ᱡᱟᱭᱦᱳᱠ, ᱱᱟᱥᱮ ᱫᱷᱟᱨᱟ ᱵᱚ ᱜᱟᱱ ᱟᱹᱜᱩᱭᱮᱫᱟ, ᱚᱱᱠᱟ ᱵᱟᱵᱚ ᱜᱟᱱᱮᱫ ᱨᱮᱦᱚᱸ᱾ ᱛᱚ ᱠᱟᱹᱢᱤ ᱟᱠᱟ ᱡᱩᱫᱤ ᱵᱚ ᱛᱟᱦᱮᱱᱟ, ᱦᱟᱯᱮᱱ ᱫᱤᱱ ᱦᱤᱞᱳᱜ ᱫᱚ ᱱᱟᱯᱟᱭ ᱥᱟᱺᱦᱤᱡ ᱵᱚᱱ ᱜᱟᱱ ᱫᱟᱲᱮᱭᱟᱜᱼᱟ᱾ ᱟᱨ ᱡᱷᱚᱛᱚ ᱠᱷᱚᱱᱟᱜ ᱠᱟᱛᱷᱟ ᱦᱩᱭᱩᱜ ᱠᱟᱱᱟ, ᱟᱯᱮ ᱠᱚᱣᱟᱜ ᱥᱟᱯᱳᱨᱴ ᱢᱮᱱᱟᱜᱼᱟ᱾ ᱚᱠᱟ ᱴᱷᱮᱱ ᱵᱷᱤᱰᱤᱭᱳ ᱠᱚ ᱵᱟᱝᱞᱮ ᱜᱟᱱᱮᱫ ᱠᱷᱟᱱ ᱵᱩᱜᱤ ᱵᱟᱹᱲᱤᱡ ᱠᱚᱢᱮᱱᱴ ᱛᱟᱵᱚᱱ ᱯᱮ, ᱛᱟᱦᱚᱞᱮ ᱟᱨᱦᱚᱸ ᱵᱮᱥ ᱵᱩᱡᱷᱟᱹᱜᱼᱟ, ᱱᱟᱯᱟᱭ ᱵᱩᱡᱷᱟᱹᱜᱼᱟ᱾ ᱵᱩᱜᱤ ᱨᱮᱦᱚᱸ ᱵᱟᱹᱲᱤᱡ ᱨᱮᱦᱚᱸ ᱚᱠᱟ ᱞᱮᱠᱟ ᱞᱮ ᱜᱟᱱ ᱮᱫᱟ, ᱚᱱᱠᱟ ᱜᱮ ᱵᱟᱲᱟᱭ ᱦᱚᱪᱚ ᱞᱮᱯᱮ, ᱛᱟᱦᱚᱞᱮ ᱟᱞᱮ ᱞᱮ ᱵᱩᱡᱽ ᱫᱟᱲᱮᱭᱟᱜᱼᱟ ᱡᱮ ᱵᱟᱹᱲᱤᱡ ᱵᱟᱹᱧ ᱞᱟᱹᱭᱟ, ᱵᱟᱹᱧ ᱠᱚᱢᱮᱱᱟᱭᱟ, ᱢᱚᱱᱮ ᱟᱹᱲᱤᱥᱚᱜ ᱛᱟᱭᱟ, ᱚᱱᱠᱟ ᱞᱮᱠᱟᱱ ᱠᱟᱛᱷᱟ ᱫᱚ ᱵᱟᱝ ᱠᱟᱱᱟ᱾ ᱵᱟᱹᱲᱤᱡᱟᱜ ᱠᱷᱟᱱ ᱫᱚ ᱚᱠᱟ ᱴᱷᱮᱱ ᱡᱩᱫᱤ ᱵᱟᱝ ᱜᱟᱱ ᱟᱠᱟᱱᱟ, ᱚᱱᱟ ᱫᱚ ᱵᱟᱝ ᱜᱟᱱ ᱜᱮ ᱞᱟᱹᱭ ᱛᱟᱵᱚᱱ ᱯᱮ, ᱛᱟᱦᱚᱞᱮ ᱟᱞᱮ ᱞᱮ ᱵᱩᱡᱽ ᱫᱟᱲᱮᱭᱟᱜᱼᱟ ᱡᱮ ᱱᱚᱣᱟ ᱚᱝᱥᱚ ᱨᱮᱫᱚ ᱵᱟᱝ ᱜᱟᱱ ᱟᱠᱟᱱᱟ ᱥᱮ ᱱᱚᱣᱟ ᱯᱟᱨᱴ ᱨᱮᱫᱚ ᱵᱟᱝ ᱜᱟᱱ ᱟᱠᱟᱱᱟ᱾ ᱛᱟᱦᱚᱞᱮ ᱚᱱᱟ, ᱦᱮᱸ? ᱛᱩᱯᱩᱱᱟᱢ? ᱠᱟᱹᱢᱤ ᱠᱟᱫᱟᱢ ᱥᱮ? ᱦᱚᱲᱢᱚ ᱫᱚ ᱩᱫᱽᱜᱟᱹᱨ ᱛᱮ ᱞᱚᱦᱚᱫ ᱟᱠᱟᱱ ᱛᱟᱢᱟ, ᱛᱩᱯᱩ ᱫᱚ ᱫᱚᱨᱠᱟᱨ ᱢᱮᱱᱟᱜᱼᱟ᱾ ᱟᱨ ᱯᱩᱨᱟᱹ ᱧᱩᱛᱟᱹᱛ ᱦᱤᱡᱩᱜ ᱠᱟᱱ ᱛᱟᱵᱚᱱᱟ᱾ ᱦᱚᱸᱜᱼᱚ ᱱᱚᱝᱠᱟᱛᱮ ᱦᱩᱰᱤᱧ ᱥᱟᱺᱦᱤᱡ ᱰᱟᱦᱟᱨ ᱠᱟᱱ ᱛᱟᱞᱮᱭᱟ, ᱱᱚᱝᱠᱟ ᱛᱮᱜᱮᱞᱮ ᱦᱤᱡᱩᱜ ᱥᱮᱱᱚᱜᱼᱟ᱾ ᱱᱚᱛᱮ ᱜᱮ ᱵᱟᱹᱫᱽ ᱵᱟᱹᱭᱦᱟᱹᱲ ᱠᱚᱞᱮ ᱪᱟᱞᱟᱜᱼᱟ, ᱟᱨ ᱱᱚᱛᱮ ᱜᱮ ᱨᱚᱠᱚᱡ, ᱜᱷᱚᱸᱜᱟ, ᱠᱟᱴᱠᱚᱢ ᱠᱚ ᱦᱟᱞᱟᱝ ᱟᱹᱜᱩ ᱠᱚ ᱪᱟᱜ ᱛᱟᱞᱮᱭᱟ᱾ ᱟᱨ ᱦᱚᱸᱜᱼᱚ ᱱᱚᱣᱟ ᱞᱟᱴᱟ ᱠᱚᱨᱮ ᱜᱮ ᱛᱩᱭᱩ ᱠᱚᱫᱚ ᱠᱚ ᱛᱟᱦᱮᱱᱟᱠᱚ, ᱟᱨ ᱟᱞᱮ ᱦᱚᱸ ᱱᱚᱣᱟ ᱠᱚᱨᱮ ᱜᱮ ᱢᱮᱨᱚᱢ ᱠᱚᱞᱮ ᱜᱩᱯᱤ ᱵᱟᱲᱟ ᱠᱚᱣᱟ᱾ ᱟᱨ ᱧᱩᱛ ᱦᱮᱡ ᱮᱱ ᱛᱟᱵᱚᱱᱟ ᱟᱹᱰᱤᱴᱟ ᱜᱮ, ᱟᱹᱰᱤᱴᱟ ᱜᱮ ᱧᱩᱛ ᱦᱮᱡ ᱮᱱᱟ᱾ ᱟᱫᱚ ᱵᱟᱭ ᱧᱮᱞᱚᱜ ᱠᱟᱱᱟᱭ᱾ ᱟᱨ ᱥᱤᱧ ᱪᱟᱸᱫᱳ ᱵᱚᱸᱜᱟ ᱢᱟᱭ ᱵᱟᱹᱜᱤᱭᱟᱜ ᱵᱚᱱ ᱜᱮᱭᱟᱭ᱾ ᱟᱨ ᱵᱷᱤᱰᱤᱭᱳ ᱨᱮ ᱵᱟᱯᱮ ᱞᱟᱭᱤᱠ ᱠᱟᱜ ᱛᱟᱵᱚᱱᱟ, ᱞᱟᱭᱤᱵᱷ ᱨᱮ ᱵᱟᱯᱮ ᱞᱟᱭᱤᱠ ᱠᱟᱜ ᱛᱟᱵᱚᱱᱟ, ᱞᱟᱭᱤᱠ ᱛᱟᱵᱚᱱ ᱯᱮ᱾ ᱱᱤᱛ ᱫᱷᱟᱹᱵᱤᱡ ᱛᱮ ᱢᱤᱫᱴᱟᱝ ᱞᱟᱭᱤᱠ ᱦᱚᱸ ᱵᱟᱝ ᱧᱩᱨ ᱞᱮᱱ ᱛᱟᱵᱚᱱᱟ᱾ ᱟᱨ ᱥᱟᱨᱦᱟᱣ ᱵᱚᱱ ᱮᱢᱟᱭᱟ ᱚᱥᱳᱠ ᱠᱩᱢᱟᱨ ᱢᱟᱱᱰᱤ, ᱟᱭᱢᱟ ᱜᱷᱟᱹᱲᱤ ᱛᱟᱦᱮᱸ ᱠᱟᱱ ᱛᱟᱵᱚᱱᱟᱭ, ᱨᱚᱯᱚᱲ ᱮᱱᱟᱭ ᱵᱩᱜᱤ ᱵᱟᱹᱲᱤᱡ, ᱵᱤᱦᱟᱨ ᱫᱤᱥᱚᱢ ᱠᱷᱚᱱᱟᱜ ᱮ ᱡᱚᱲᱟᱣ ᱞᱮᱱ ᱛᱟᱵᱚᱱᱟᱭ᱾ ᱟᱨ ᱥᱳᱱᱟᱢᱟᱞᱟ ᱵᱞᱚᱜ ᱪᱮᱱᱮᱞ ᱯᱟᱦᱴᱟ ᱠᱷᱚᱱᱟᱜ ᱫᱚ ᱟᱭᱢᱟ ᱥᱟᱨᱦᱟᱣ ᱥᱟᱶᱛᱮ ᱥᱟᱹᱜᱩᱱ ᱡᱚᱦᱟᱨ ᱵᱚᱱ ᱪᱟᱞᱟᱭᱟᱵᱚᱱ᱾ ᱟᱹᱰᱤ ᱜᱚᱴᱟᱝ ᱠᱚᱢᱮᱱᱴ ᱠᱟᱜ ᱛᱟᱵᱚᱱᱟᱭ, ᱚᱱᱟ ᱠᱷᱟᱹᱛᱤᱨ ᱛᱮ ᱟᱹᱰᱤᱜᱟᱱ ᱥᱟᱨᱦᱟᱣ ᱵᱚᱱ ᱪᱟᱞᱟᱭᱟᱵᱚᱱ᱾ ᱪᱮᱫᱟᱜ ᱥᱮ ᱵᱩᱜᱤ ᱵᱟᱹᱲᱤᱡ ᱟᱹᱰᱤᱜᱟᱱ ᱠᱟᱛᱷᱟ ᱠᱚᱵᱚ ᱠᱩᱠᱞᱤᱭᱮᱱᱟ, ᱨᱚᱯᱚᱲ ᱱᱟᱵᱚᱱ, ᱟᱹᱰᱤ ᱵᱷᱟᱜᱮ ᱵᱩᱡᱷᱟᱹᱣᱱᱟ᱾ ᱟᱨ ᱢᱮᱱᱟᱜ ᱢᱮ ᱠᱷᱟᱱ ᱪᱮᱫᱠᱟᱢ ᱵᱩᱡᱷᱟᱹᱣ ᱠᱮᱫᱟ, ᱛᱟᱦᱚᱞᱮ ᱵᱟᱲᱟᱭ ᱦᱚᱪᱚ ᱞᱮᱢ᱾ ᱟᱨ ᱱᱟᱣᱟ ᱜᱮ ᱱᱚᱣᱟ ᱪᱮᱱᱮᱞ ᱨᱮ ᱡᱚᱲᱟᱣ ᱞᱮᱱ ᱛᱟᱵᱚᱱᱟᱭ ᱛᱮᱦᱮᱧ ᱫᱚ ᱦᱟᱸᱜ, ᱟᱹᱰᱤ ᱜᱟᱱᱮ ᱠᱚᱢᱮᱱᱴ ᱟᱠᱟᱫ ᱛᱟᱵᱚᱱᱟᱭ, ᱟᱹᱰᱤ ᱜᱟᱱ ᱜᱮ ᱨᱚᱯᱚᱲ ᱦᱩᱭᱱᱟ, ᱟᱹᱰᱤ ᱵᱮᱥ ᱵᱩᱡᱷᱟᱹᱣᱱᱟ᱾ ᱵᱤᱦᱟᱨ ᱫᱤᱥᱚᱢ ᱠᱷᱚᱱᱟᱜ ᱮ ᱡᱚᱲᱟᱣ ᱞᱮᱱ ᱛᱟᱵᱚᱱᱟᱭ, ᱚᱱᱟ ᱠᱷᱟᱹᱛᱤᱨ ᱛᱮ ᱟᱭᱢᱟ ᱟᱭᱢᱟ ᱥᱟᱨᱦᱟᱣ ᱵᱚᱱ ᱮᱢᱟᱭᱟᱵᱚᱱ᱾ ᱟᱨ ᱧᱩᱛ ᱢᱟ ᱧᱩᱛ ᱦᱮᱡ ᱮᱱ ᱛᱟᱵᱚᱱᱟ, ᱱᱤᱛᱚᱜ ᱥᱤᱸᱜᱟᱹᱲ ᱦᱚᱸ ᱦᱩᱭ ᱩᱛᱟᱹᱨ ᱮᱱᱟ᱾ ᱟᱫᱚ ᱯᱟᱞᱮ ᱵᱟᱵᱚ ᱧᱮᱞ ᱴᱷᱤᱠᱟᱹᱜᱼᱟ᱾ ᱱᱚᱜᱼᱚ ᱱᱚᱝᱠᱟ ᱠᱟᱹᱴᱤᱡ ᱠᱟᱹᱴᱤᱡ᱾ ᱟᱨ ᱪᱮᱫ ᱤᱧ ᱢᱮᱱ ᱛᱟᱵᱚᱱᱟ, ᱧᱩᱛᱟᱹᱛ ᱦᱮᱡ ᱮᱱᱟ᱾ ᱟᱨ ᱱᱚᱰᱮ ᱢᱟ ᱯᱩᱨᱟᱹ ᱪᱮᱫ ᱤᱧ ᱢᱮᱱ ᱛᱟᱵᱚᱱᱟ, ᱟᱞᱚ ᱨᱮᱭᱟᱜ ᱛᱚ ᱥᱤᱧ ᱪᱟᱸᱫᱳ ᱵᱚᱸᱜᱟ ᱟᱞᱚ ᱛᱮᱵᱚ ᱟᱞᱚ ᱞᱮᱱᱟ᱾ ᱟᱨ ᱱᱤᱛᱚᱜ ᱢᱟᱭ ᱵᱟᱹᱜᱤ ᱟᱠᱟᱫ ᱵᱚᱱᱟᱭ᱾ ᱟᱫᱚ ᱢᱮᱱ ᱛᱮᱱᱟᱜ ᱢᱟ ᱪᱮᱫ ᱦᱚᱸ ᱵᱟᱹᱱᱩᱜᱼᱟ᱾ ᱪᱮᱫ ᱤᱧ ᱢᱩᱪᱟᱹᱫ ᱨᱮ ᱱᱤᱭᱟᱹᱜᱤᱧ ᱢᱮᱱ ᱛᱟᱵᱚᱱᱟ, ᱥᱟᱱᱟᱢ ᱠᱚ ᱱᱟᱯᱟᱭ ᱛᱮ ᱛᱟᱦᱮᱱ ᱛᱟᱵᱚᱱ ᱯᱮ, ᱥᱟᱶᱛᱮ ᱡᱷᱚᱛᱚ ᱦᱚᱲ ᱱᱟᱯᱟᱭ ᱵᱚ ᱛᱟᱦᱮᱱ ᱢᱟ, ᱱᱚᱣᱟ ᱜᱮᱵᱚ ᱨᱤᱠᱟᱹᱭ ᱢᱟ᱾ ᱟᱨ ᱟᱵᱚᱱᱟᱜ ᱡᱤᱭᱚᱱ ᱨᱮ ᱡᱟᱦᱟᱸ ᱠᱟᱹᱢᱤ ᱠᱚ ᱛᱟᱦᱮᱱ ᱛᱟᱵᱚᱱᱟ, ᱱᱟᱯᱟᱭ ᱵᱷᱟᱵᱽ ᱵᱚ ᱠᱟᱹᱢᱤ ᱤᱫᱤ ᱢᱟ, ᱚᱠᱟ ᱴᱷᱮᱱ ᱵᱷᱩᱞ ᱠᱚ ᱥᱮ ᱵᱟᱵᱚ ᱜᱟᱱ ᱢᱟ, ᱜᱟᱱ ᱦᱚᱪᱚ ᱞᱟᱹᱜᱤᱫ ᱵᱚ ᱪᱮᱥᱴᱟᱭᱟ᱾ ᱟᱨ ᱪᱮᱫ ᱤᱧ ᱢᱮᱱ ᱛᱟᱵᱚᱱᱟ, ᱡᱷᱚᱛᱚ ᱜᱮ ᱱᱟᱯᱟᱭ ᱵᱚ ᱛᱟᱦᱮᱱᱟ, ᱟᱹᱰᱤ ᱠᱩᱥᱤ ᱵᱩᱡᱷᱟᱹᱜᱼᱟ ᱟᱨ ᱨᱟᱹᱥᱠᱟᱹ ᱵᱩᱡᱷᱟᱹᱜᱼᱟ᱾ ᱪᱮᱫᱟᱜ ᱥᱮ ᱱᱟᱯᱟᱭ ᱛᱟᱦᱮᱸ ᱡᱤᱱᱤᱥ ᱜᱮ ᱡᱷᱚᱛᱚ ᱠᱷᱚᱱᱟᱜ ᱨᱟᱹᱥᱠᱟᱹ ᱵᱩᱡᱷᱟᱹᱜᱼᱟ᱾ ᱡᱷᱚᱛᱚᱢ ᱠᱷᱚᱱᱟᱜ, ᱡᱟᱦᱟᱱ ᱡᱤᱱᱤᱥ ᱠᱷᱚᱱᱟᱜ ᱜᱮ ᱵᱩᱜᱤᱛᱮ ᱛᱟᱦᱮᱸ ᱜᱮ ᱱᱤᱛᱚᱜᱟᱜ ᱫᱤᱱ ᱨᱮᱫᱚ, ᱪᱮᱫ ᱠᱚ ᱢᱮᱱᱟ, ᱵᱩᱜᱤᱛᱮ ᱛᱟᱦᱮᱸ ᱜᱮ ᱟᱹᱰᱤ ᱢᱟᱨᱟᱝ ᱤᱢᱯᱚᱨᱴᱮᱱᱴ ᱠᱟᱱᱟ᱾ ᱴᱟᱠᱟ ᱯᱚᱭᱥᱟ ᱠᱷᱚᱱᱟᱜ ᱦᱚᱸ ᱱᱤᱛᱚᱜ ᱯᱟᱞᱮ ᱤᱢᱯᱚᱨᱴᱮᱱᱴ ᱦᱩᱭᱩᱜ ᱠᱟᱱᱟ᱾ ᱦᱮᱢᱞᱟᱞ ᱦᱮᱢᱵᱨᱚᱢ ᱚᱯᱷᱤᱥᱤᱭᱟᱞ ᱮ ᱥᱮᱴᱮᱨ ᱟᱠᱟᱱ ᱛᱟᱵᱚᱱᱟ᱾ ᱛᱚ ᱱᱚᱛᱮ ᱵᱮᱲᱟ ᱦᱚᱸᱭ ᱦᱟᱹᱥᱩᱨ ᱮᱱᱟᱭ᱾ ᱦᱟᱭ, ᱦᱮᱸ, ᱡᱚᱦᱟᱨ ᱜᱮ᱾ ᱟᱨ ᱟᱹᱰᱤ ᱞᱮᱴ ᱫᱷᱟᱨᱟᱢ ᱥᱮᱴᱮᱨᱮᱱ ᱛᱟᱵᱚᱱᱟ, ᱵᱮᱲ ᱢᱟᱭ ᱦᱟᱹᱥᱩᱨ ᱪᱟᱵᱟᱭᱮᱱ ᱛᱟᱵᱚᱱᱟ, ᱧᱩᱛᱟᱹᱛ ᱦᱮᱡ ᱮᱱᱟ, ᱤᱧ ᱜᱮ ᱵᱟᱹᱧ ᱴᱷᱟᱹᱣᱠᱟᱹᱜ ᱠᱟᱱᱟ᱾ ᱟᱨ ᱱᱤᱛᱚᱜ ᱢᱟ ᱱᱚᱣᱟ ᱢᱟᱴᱷ ᱥᱮᱫ ᱨᱮᱜᱮ ᱢᱮᱱᱟᱜ ᱦᱟᱛᱟᱲᱤᱧ ᱜᱮᱭᱟ ᱱᱚᱣᱟ ᱵᱟᱲᱜᱮ ᱫᱷᱟᱨᱮ ᱥᱮᱫ ᱨᱮᱜᱮ᱾ ᱟᱨ ᱤᱧ ᱜᱮ ᱵᱷᱩᱛ ᱞᱮᱠᱟᱧ ᱧᱮᱞᱚᱜ ᱠᱟᱱᱟ ᱦᱟᱸᱜ᱾ ᱟᱨ ᱪᱮᱫ ᱞᱮᱠᱟ ᱦᱮᱢᱞᱟᱞ ᱦᱮᱢᱵᱨᱚᱢ, ᱱᱟᱯᱟᱭ ᱵᱟᱲᱟ ᱜᱮ? ᱟᱞᱮ ᱢᱟ ᱮᱠᱫᱚᱢ ᱟᱹᱰᱤ ᱠᱷᱩᱥᱤ ᱟᱨ ᱨᱟᱹᱥᱠᱟᱹ ᱟᱨ ᱱᱟᱯᱟᱭ ᱜᱮ ᱢᱮᱱᱟᱜ ᱞᱮᱭᱟ, ᱡᱷᱚᱛᱚ ᱢᱮᱥᱟ ᱠᱟᱛᱮ ᱟᱹᱰᱤ ᱯᱷᱤᱴ ᱢᱮᱱᱟᱜ ᱞᱮᱭᱟ᱾ ᱟᱢᱜᱮ ᱠᱷᱚᱵᱚᱨ ᱞᱟᱹᱭ ᱛᱟᱵᱚᱱ ᱢᱮ, ᱪᱮᱫ ᱞᱮᱠᱟ? ᱟᱪᱪᱷᱟ, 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 ᱠᱟᱹᱢᱤ ᱫᱚ ᱮᱠᱫᱚᱢ ᱞᱟᱹᱠᱛᱤ ᱢᱮᱱᱟᱜᱼᱟ᱾ ᱠᱟᱹᱢᱤ ᱵᱟᱵᱚ ᱠᱟᱹᱢᱤ ᱞᱮᱠᱷᱟᱱ, ᱢᱟᱱᱮ, ᱪᱮᱫ ᱤᱧ ᱢᱮᱱᱟ, ᱟᱹᱰᱤ ᱱᱤᱭᱟᱹ, ᱪᱮᱫ ᱤᱧ ᱢᱮᱱᱟ, ᱢᱟᱱᱮ, ᱠᱟᱹᱢᱤ ᱫᱚ ᱮᱠᱫᱚᱢ ᱞᱟᱹᱠᱛᱤ ᱢᱮᱱᱟᱜᱼᱟ᱾ ᱟᱵᱚ ᱢᱟ ᱫᱤᱱᱟᱹᱢ ᱵᱚᱱ ᱧᱟᱯᱟᱢ ᱜᱮᱭᱟ, ᱚᱱᱟ ᱛᱮᱫᱚ ᱵᱟᱭ ᱚᱥᱩᱵᱤᱫᱷᱟᱜ ᱛᱟᱵᱚᱱᱟ᱾ ᱠᱟᱹᱢᱤ ᱵᱟᱹᱜᱤ ᱠᱟᱛᱮᱫ ᱫᱚ ᱵᱟᱝ ᱴᱷᱤᱠᱟ᱾ ᱠᱟᱹᱢᱤ ᱡᱟᱦᱟᱸ ᱞᱟᱹᱠᱛᱤᱭᱟᱱ ᱠᱟᱹᱢᱤ ᱠᱚ ᱛᱟᱦᱮᱱᱟ, ᱚᱱᱟ ᱠᱚᱫᱚ ᱠᱟᱹᱢᱤ ᱮᱠᱫᱚᱢ ᱞᱟᱹᱠᱛᱤ ᱠᱟᱱ ᱜᱮᱭᱟ᱾ ᱚᱱᱟ ᱠᱟᱹᱢᱤ ᱵᱮᱜᱚᱨ ᱢᱟ ᱪᱮᱫ ᱦᱚᱸ ᱵᱟᱭ ᱦᱩᱭᱩᱜ ᱛᱟᱵᱚᱱᱟᱭ᱾ ᱚᱲᱟᱜ ᱠᱚᱨᱮᱱᱟᱜ ᱠᱟᱹᱢᱤ ᱠᱚᱦᱚᱸ ᱧᱮᱞ ᱦᱩᱭᱩᱜᱼᱟ, ᱥᱟᱶᱛᱮ ᱡᱷᱚᱛᱚᱢ ᱨᱚᱠᱚᱢ ᱠᱟᱹᱢᱤ ᱛᱟᱞᱟᱛᱮ ᱡᱤᱭᱚᱱ ᱠᱷᱟᱸᱰᱟᱣ ᱤᱫᱤ ᱦᱩᱭᱩᱜᱼᱟ᱾ ᱟᱨ ᱤᱧᱦᱚᱸ ᱥᱟᱱᱟᱢᱟᱜ ᱠᱟᱹᱢᱤ ᱠᱚ ᱜᱩᱪᱷᱟᱹᱣ ᱠᱟᱛᱮ ᱜᱮ ᱚᱱᱮ 5ᱴᱟ ᱥᱮᱫ ᱠᱷᱚᱱᱟᱜ ᱜᱤᱧ ᱮᱦᱚᱵ ᱟᱠᱟᱫ ᱛᱟᱵᱚᱱᱟ ᱞᱟᱭᱤᱵᱷ ᱫᱚ᱾ ᱡᱚᱛᱚ ᱠᱟᱹᱢᱤ ᱛᱮᱦᱮᱧ ᱫᱚ ᱜᱩᱪᱷᱟᱹᱣ ᱠᱟᱛᱮ ᱜᱤᱧ ᱞᱟᱭᱤᱵᱷ ᱨᱤᱧ ᱦᱮᱡ ᱟᱠᱟᱱ ᱛᱟᱵᱚᱱᱟ᱾ ᱟᱨ ᱱᱤᱛᱚᱜ ᱢᱟ ᱯᱩᱨᱟᱹᱭ ᱞᱮᱴ ᱩᱛᱟᱹᱨ ᱟᱠᱟᱱ ᱛᱟᱵᱚᱱᱟᱭ, ᱟᱫᱚ ᱵᱟᱹᱧ ᱫᱤᱥᱟᱹᱜ ᱠᱟᱱᱟ ᱯᱟᱞᱮᱱ᱾ ᱠᱟᱹᱴᱤᱡ ᱠᱟᱹᱢᱤ ᱛᱟᱦᱮᱸ ᱠᱟᱱ ᱛᱟᱦᱮᱸᱫ, ᱦᱚᱞᱟ ᱢᱟᱦᱫᱮᱨ ᱫᱚ ᱟᱹᱰᱤ ᱞᱟᱹᱠᱛᱤᱭᱟᱱ ᱠᱟᱹᱢᱤ ᱛᱟᱦᱮᱸ ᱠᱟᱱ ᱛᱟᱦᱮᱸᱫ, ᱚᱱᱟ ᱠᱷᱟᱹᱛᱤᱨ ᱵᱟᱹᱧ ᱦᱮᱡ ᱫᱟᱲᱮᱭᱟᱫᱟ᱾ ᱠᱟᱞ ᱯᱚᱨᱥᱩ ᱢᱮ᱾ ᱢᱟᱱᱮ ᱛᱟᱨᱟᱥᱤᱧ ᱨᱮᱭᱟᱜ ᱠᱟᱹᱢᱤ ᱠᱚ ᱟᱹᱰᱤ ᱞᱟᱹᱠᱛᱤᱭᱟᱱ ᱜᱮ ᱛᱟᱦᱮᱸ ᱠᱟᱱ ᱠᱷᱟᱹᱛᱤᱨ ᱵᱟᱹᱧ ᱥᱮᱴᱮᱨ ᱫᱟᱲᱮᱭᱟᱫᱟ᱾ ᱮᱠᱫᱚᱢ ᱧᱩᱛ ᱩᱛᱟᱹᱨ ᱟᱠᱟᱱᱟ ᱱᱤᱛᱚᱜ ᱫᱚ, ᱢᱮᱫᱦᱟ ᱠᱚᱦᱚᱸ ᱟᱫᱚ ᱵᱟᱭ ᱴᱷᱤᱠᱟᱹᱜ ᱠᱟᱱᱟᱭ᱾ ᱞᱟᱭᱤᱵᱷ ᱤᱧ ᱪᱟᱹᱞᱩ ᱟᱠᱟᱫᱟ᱾ ᱟᱨ ᱧᱩᱛᱟᱹᱛ ᱮᱱᱟ᱾ ᱮᱠᱫᱚᱢ ᱟᱫᱚ ᱵᱟᱭ ᱴᱷᱤᱠᱟᱹᱜ ᱠᱟᱱ ᱛᱟᱵᱚᱱᱟᱭ᱾ ᱛᱚ ᱢᱩᱪᱟᱹᱫ ᱠᱚᱢᱮᱱᱴ ᱪᱮᱫ ᱮ ᱠᱚᱢᱮᱱᱴ ᱟᱠᱟᱫ ᱛᱟᱵᱚᱱᱟᱭ? ᱤᱱᱟᱹᱜᱮ᱾ ᱢᱚᱛᱮ ᱛᱳᱢᱟᱨ ᱥᱟᱞ ᱜᱟᱭᱟ, ᱢᱚᱛ ᱛᱳᱢᱟᱨ ᱥᱟᱞ ᱜᱟᱭᱟ᱾ ᱪᱮᱫ ᱪᱚ ᱵᱟᱹᱧ ᱵᱩᱡᱷᱟᱹᱣ ᱫᱟᱲᱮᱭᱟᱫᱟ ᱦᱟᱸᱜ ᱴᱷᱤᱠ ᱥᱟᱺᱦᱤᱡ᱾ ᱢᱚᱛ ᱥᱳᱢᱟᱨ ᱥᱟᱞ ᱜᱟᱭᱟ ᱥᱮ ᱪᱮᱫ ᱠᱟᱱ ᱛᱟᱵᱚᱱᱟ ᱦᱟᱯᱮ᱾ ᱪᱮᱫ ᱠᱚ ᱢᱮᱱᱟ? ᱚ, ᱢᱚᱛᱮ ᱛᱳᱢᱟᱨ ᱥᱟᱞ ᱜᱟᱭᱟ᱾ ᱴᱷᱤᱠ ᱵᱟᱹᱧ ᱵᱩᱡᱷᱟᱹᱣ ᱫᱟᱲᱮᱭᱟᱜ ᱛᱟᱵᱚᱱᱟ᱾ ᱟᱨ ᱪᱮᱫ ᱤᱧ ᱢᱮᱱ ᱛᱟᱵᱚᱱᱟ, ᱯᱩᱨᱟᱹ ᱞᱟᱭᱤᱵᱷ ᱫᱚ ᱧᱩᱛᱟᱹᱛ ᱩᱛᱟᱹᱨᱮᱱ ᱛᱟᱵᱚᱱᱟ ᱦᱟᱸᱜ᱾ ᱟᱨ ᱛᱮᱦᱮᱧᱟᱜ ᱞᱟᱭᱤᱵᱷ ᱞᱮᱠᱟ ᱛᱮᱫᱚ ᱦᱟᱸᱜ ᱠᱷᱟᱡ ᱵᱚᱱ ᱢᱩᱪᱟᱹᱫ ᱠᱟᱜ ᱜᱮ᱾ ᱟᱨ ᱢᱟ ᱛᱟᱦᱚᱞᱮ ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ᱾ ᱟᱨᱦᱚᱸ ᱫᱚᱦᱲᱟ ᱠᱟᱭᱛᱮ ᱥᱟᱱᱟᱢ ᱠᱚᱜᱮ ᱡᱚᱦᱟᱨ᱾ ᱟᱨ ᱧᱩᱛᱟᱹᱛ ᱩᱛᱟᱹᱨ ᱟᱠᱟᱱ ᱛᱟᱵᱚᱱᱟ, ᱟᱫᱚ ᱵᱟᱭ ᱴᱷᱤᱠᱟᱹᱜ ᱠᱟᱱᱟᱭ᱾ ᱱᱤᱭᱟᱹ ᱜᱮ ᱢᱩᱪᱟᱹᱫ ᱨᱤᱧ ᱢᱮᱱ ᱛᱟᱵᱚᱱᱟ, ᱡᱷᱚᱛᱚ ᱦᱚᱲ ᱱᱟᱯᱟᱭ ᱛᱮᱵᱚ ᱛᱟᱦᱮᱱ ᱢᱟ ᱟᱨ ᱥᱟᱱᱟᱢ ᱱᱟᱯᱟᱭ ᱛᱮᱵᱚ ᱛᱟᱦᱮᱱ ᱢᱟ᱾ ᱱᱤᱭᱟᱹ ᱜᱮ, ᱟᱨ ᱟᱯᱟᱱ ᱟᱹᱯᱤᱱᱟᱜ ᱡᱤᱭᱚᱱ ᱨᱮ ᱱᱟᱯᱟᱭ ᱵᱷᱟᱵᱽ ᱵᱚ ᱠᱟᱹᱢᱤ ᱫᱟᱲᱮᱭᱟᱜ ᱢᱟ, ᱡᱟᱦᱟᱱ ᱠᱟᱹᱢᱤ ᱠᱚᱜᱮ ᱛᱟᱦᱮᱱᱟ, ᱵᱩᱜᱤ ᱫᱷᱟᱨᱟ ᱵᱚ ᱠᱟᱹᱢᱤ ᱫᱟᱲᱮᱭᱟᱜ ᱢᱟ᱾ ᱟᱨ ᱵᱩᱜᱤ ᱠᱟᱹᱢᱤ ᱠᱟᱛᱮᱫ ᱜᱮ ᱞᱟᱦᱟ ᱥᱮᱫ ᱞᱟᱦᱟ ᱤᱫᱤ ᱦᱩᱭᱩᱜ ᱛᱟᱵᱚᱱᱟ, ᱪᱮᱫᱟᱜ ᱥᱮ ᱠᱟᱹᱢᱤ ᱵᱮᱜᱚᱨ ᱱᱤᱛᱚᱜ ᱪᱮᱫ ᱦᱚᱸ ᱵᱟᱹᱱᱩᱜᱼᱟ᱾ ᱵᱟᱭ, ᱜᱩᱰ ᱱᱟᱭᱤᱴ᱾ ᱦᱮᱸ, ᱟᱫᱚᱧ ᱢᱩᱪᱟᱹᱫ ᱩᱛᱟᱹᱨᱮᱫ ᱛᱟᱵᱚᱱᱟ, ᱟᱫᱚ ᱵᱟᱭ ᱴᱷᱤᱠᱟᱹᱜ ᱠᱟᱱ ᱛᱟᱵᱚᱱᱟᱭ᱾ ᱥᱟᱱᱟᱢ ᱠᱚᱜᱮ ᱢᱟ, ᱢᱩᱪᱟᱹᱫ ᱡᱚᱦᱟᱨ᱾